ᱨᱟᱡᱽᱱᱤᱛᱤ ᱨᱮ ᱦᱤᱱᱫᱩ ᱢᱩᱥᱚᱞᱢᱟᱱ ᱫᱤᱱ ᱜᱮ ᱠᱷᱚᱵᱚᱨ ᱠᱟᱜᱚᱡᱽ ᱠᱚᱨᱮ ᱦᱤᱡᱩᱜ ᱠᱟᱱᱟ᱾ ᱟᱨ ᱟᱹᱰᱤ ᱥᱟᱸᱜᱮ ᱢᱩᱥᱚᱞᱢᱟᱱ ᱢᱮᱱᱟᱜ ᱠᱚᱣᱟ ᱵᱷᱟᱨᱚᱛ ᱫᱤᱥᱚᱢ ᱨᱮ, 20 ᱠᱳᱴᱤ ᱜᱟᱱ᱾ ᱟᱫᱚ ᱩᱱᱠᱩ ᱫᱚ ᱯᱩᱨᱟᱹ ᱵᱷᱟᱨᱚᱛ ᱨᱮ ᱱᱤᱛ ᱫᱚ ᱛᱤᱥ ᱠᱚ ᱜᱚᱡ ᱞᱮᱭᱟ, ᱛᱤᱥ ᱠᱚ ᱫᱟᱞ ᱞᱮᱭᱟ, ᱮᱢᱟᱱ ᱛᱮᱱ, ᱚᱱᱟ ᱯᱚᱨᱤᱥᱛᱷᱤᱛᱤ ᱵᱮᱱᱟᱣ ᱮᱱᱟ᱾ ᱟᱨ ᱟᱵᱚ ᱟᱹᱫᱤᱵᱟᱹᱥᱤ ᱫᱚ ᱴᱳᱴᱟᱞ ᱯᱚᱯᱩᱞᱮᱥᱚᱱ ᱨᱮᱭᱟᱜ 10% ᱵᱚ ᱢᱮᱱᱠᱷᱟᱱ 12 ᱠᱳᱴᱤ ᱜᱟᱱ ᱟᱹᱫᱤᱵᱟᱹᱥᱤ ᱢᱮᱱᱟᱜ ᱵᱚᱣᱟ, ᱵᱟᱠᱷᱟᱱ 14 ᱠᱳᱴᱤ, 140 ᱠᱳᱴᱤ ᱦᱚᱲ ᱵᱷᱟᱨᱚᱛ ᱨᱮ ᱢᱮᱱᱟᱜ ᱵᱚ ᱠᱷᱟᱱ, ᱟᱨ ᱱᱩᱠᱩ ᱫᱚ ᱪᱮᱫ ᱦᱚᱸ ᱪᱤᱱᱛᱟᱹ ᱵᱤᱪᱟᱹᱨ ᱵᱟᱹᱱᱩᱜᱼᱟ᱾ ᱢᱩᱥᱚᱞᱢᱟᱱ ᱫᱚ ᱯᱩᱨᱟᱹ ᱡᱩᱢᱤᱫ ᱨᱮ ᱢᱮᱱᱟᱜ ᱠᱚᱣᱟ, ᱥᱟᱢᱟᱡᱤᱠ ᱦᱚᱸ, ᱨᱟᱡᱽᱱᱤᱛᱤᱠ ᱦᱚᱸ, ᱫᱷᱟᱨᱢᱤᱠ ᱦᱚᱸ᱾ ᱟᱨ ᱩᱱᱠᱩ ᱫᱚ ᱮᱱ ᱨᱮᱦᱚᱸ ᱟᱹᱰᱤ ᱵᱚᱛᱚᱨ ᱨᱮ ᱢᱮᱱᱟᱜ ᱠᱚᱣᱟ᱾ ᱟᱨ ᱟᱵᱚᱣᱟᱜ ᱢᱟ ᱪᱮᱫ ᱦᱚᱸ ᱵᱟᱭ ᱵᱟᱧᱪᱟᱜ ᱠᱟᱱᱟ, ᱞᱮᱠᱤᱱ ᱠᱳᱭ ᱪᱤᱱᱛᱟᱹ ᱵᱟᱹᱱᱩᱜᱼᱟ᱾ ᱱᱚᱣᱟ ᱢᱤᱫᱴᱟᱝ ᱯᱷᱮᱠᱴᱚᱨ᱾ ᱟᱫᱚ ᱟᱵᱚ ᱱᱤᱛ ᱡᱟᱦᱟᱸ ᱥᱚᱝᱠᱚᱴ ᱨᱮᱵᱚ ᱥᱮᱴᱮᱨ ᱟᱠᱟᱱᱟ, ᱚᱱᱟ ᱦᱤᱥᱟᱹᱵ ᱛᱮ ᱱᱚᱜᱼᱚᱭ ᱡᱮ ᱯᱮᱭᱟ ᱠᱚᱥᱪᱮᱱ ᱠᱷᱚᱡ ᱛᱮᱦᱮᱧ ᱵᱚ ᱪᱟᱨᱪᱟ ᱠᱮᱜᱼᱟ, ᱟᱹᱫᱤᱵᱟᱹᱥᱤ ᱥᱚᱢᱟᱡᱽ ᱱᱚᱝᱠᱟ ᱜᱮ ᱛᱟᱦᱮᱱ ᱠᱷᱟᱱᱮ ᱜᱩᱡᱩᱜᱼᱟ᱾ ᱥᱮᱸᱜᱮᱞ ᱮᱠᱞᱟ ᱛᱮ ᱱᱚᱣᱟ ᱠᱟᱹᱢᱤ ᱢᱩᱥᱠᱤᱞ ᱜᱮᱭᱟ, ᱟᱨ ᱥᱚᱢᱟᱡᱽ ᱦᱚᱸ ᱵᱟᱭ ᱜᱚᱲᱚ ᱟᱵᱚ ᱠᱟᱱᱟ᱾ ᱟᱫᱚ ᱪᱮᱫ ᱵᱚ ᱪᱮᱠᱟᱭᱟ, ᱚᱱᱟ ᱪᱮᱛᱟᱱ ᱨᱮ ᱟᱯᱮ ᱠᱚ ᱵᱤᱪᱟᱹᱨ ᱫᱚᱨᱠᱟᱨ᱾ ᱟᱫᱚ ᱤᱧᱟᱹᱜ ᱩᱭᱦᱟᱹᱨ ᱛᱮ ᱢᱤᱫ ᱵᱟᱨ ᱥᱟᱡᱮᱥᱚᱱ᱾ ᱟᱪᱪᱷᱟ, ᱟᱨ ᱛᱷᱚᱲᱟᱧ ᱠᱩᱞᱤ ᱧᱚᱜ ᱯᱮᱭᱟ᱾ ᱱᱚᱜᱼᱚᱭ ᱡᱮ ᱟᱵᱚ ᱯᱨᱟᱭ ᱥᱟᱛ ᱨᱟᱡᱽ ᱨᱮ ᱥᱮᱸᱜᱮᱞ ᱚᱵᱷᱤᱭᱟᱱ ᱨᱮᱭᱟᱜ ᱜᱟᱞᱢᱟᱨᱟᱣ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱵᱟᱧᱪᱟᱣ ᱨᱮᱭᱟᱜ ᱪᱟᱨᱪᱟ ᱵᱚ ᱯᱷᱟᱭᱞᱟᱣ ᱟᱠᱟᱫᱼᱟ᱾ ᱟᱯᱮ ᱪᱮᱫ ᱯᱮ ᱢᱮᱱᱮᱫᱼᱟ? ᱱᱚᱣᱟ ᱫᱚ ᱥᱟᱛ ᱨᱟᱡᱽ ᱨᱮ ᱠᱚᱢ ᱵᱮᱥᱤ ᱥᱮᱴᱮᱨ ᱟᱠᱟᱱᱟ ᱪᱮ ᱵᱟᱝᱜᱮ? ᱥᱮᱴᱮᱨ ᱟᱠᱟᱱᱟ᱾ ᱵᱤᱨᱳᱫᱷ ᱢᱟ ᱵᱟᱠᱚ ᱵᱤᱨᱳᱫᱷᱮᱜᱼᱟ᱾ ᱵᱤᱨᱳᱫᱷ ᱠᱚ ᱦᱩᱭᱩᱜ ᱠᱟᱱᱟ ᱪᱮ ᱵᱟᱝ? ᱵᱤᱨᱳᱫᱷ ᱫᱚ ᱠᱚᱢ ᱮᱱᱟ, ᱵᱤᱨᱳᱫᱷ ᱫᱚ ᱪᱮᱫ ᱞᱮᱠᱟ ᱵᱤᱨᱳᱫᱷ ᱛᱟᱦᱮᱸ ᱠᱟᱱᱟ ᱩᱱ ᱥᱚᱢᱚᱭ, ᱚᱱᱟ ᱨᱮᱭᱟᱜ ᱞᱮᱵᱮᱞ ᱱᱤᱛᱚᱜ ᱫᱚ ᱰᱷᱮᱨ ᱜᱷᱟᱴᱟᱣ ᱮᱱᱟ᱾ ᱟᱪᱪᱷᱟ, ᱟᱫᱚ ᱥᱟᱯᱳᱨᱴ ᱵᱟᱝ ᱧᱟᱢᱚᱜ ᱠᱟᱱᱟ ᱦᱤᱥᱟᱹᱥᱩᱭᱟᱹ ᱠᱟᱨᱚᱱ ᱛᱮ, ᱱᱚᱣᱟ ᱜᱮᱛᱚ? ᱟᱫᱚ ᱜᱩᱡᱩᱜ ᱟᱨ ᱵᱟᱧᱪᱟᱜ ᱛᱟᱞᱟᱨᱮ ᱦᱤᱥᱟᱹᱥᱩᱭᱟᱹ ᱢᱟᱢᱞᱟ ᱟᱵᱚ ᱪᱮᱫ ᱞᱮᱠᱟᱛᱮ ᱵᱚ ᱪᱟᱵᱟᱭᱟ, ᱵᱟᱠᱷᱟᱱ ᱵᱚ ᱠᱚᱢᱡᱳᱨᱟ? ᱥᱟᱱᱛᱟᱞᱤ ᱵᱷᱟᱥᱟ ᱢᱳᱨᱪᱟ, ᱱᱚᱰᱮ ᱢᱤᱫ ᱵᱟᱨ ᱠᱟᱛᱷᱟ ᱟᱯᱮ ᱵᱩᱡᱷᱟᱹᱣ ᱞᱟᱹᱜᱤᱫ ᱞᱟᱹᱭ ᱥᱟᱱᱟᱧᱟ᱾ ᱨᱚᱬᱱᱤᱛᱤ, ᱱᱮᱛᱟ ᱱᱤᱛᱤ, ᱨᱚᱬᱱᱤᱛᱤ᱾ ᱟᱫᱚ ᱤᱧ ᱮᱢᱯᱤᱧ ᱵᱮᱱᱟᱣᱮᱱ ᱵᱟᱫ ᱥᱟᱱᱛᱟᱞᱤ ᱵᱷᱟᱥᱟ ᱢᱳᱨᱪᱟ ᱵᱮᱨᱮᱫ ᱠᱟᱛᱮ ᱥᱟᱱᱛᱟᱞᱤ ᱵᱷᱟᱥᱟ 8 ᱥᱤᱰᱩᱞ ᱨᱮ ᱟᱸᱜᱚᱪ ᱦᱚᱪᱚᱭ ᱞᱟᱹᱜᱤᱫ ᱟᱱᱫᱳᱞᱚᱱ ᱮᱦᱚᱵ ᱠᱮᱜᱼᱟ᱾ ᱚᱱᱟ ᱢᱟᱲᱟᱝ ᱛᱮᱫᱚ ᱚᱞ ᱪᱤᱠᱤ ᱟᱱᱫᱳᱞᱚᱱ ᱜᱮ ᱪᱟᱞᱟᱜ ᱠᱟᱱ ᱛᱟᱦᱮᱸᱫ᱾ ᱟᱫᱚ ᱩᱱᱠᱩ ᱚᱞ ᱪᱤᱠᱤ ᱵᱟᱞᱟ ᱤᱧ ᱟᱹᱰᱤ ᱵᱩᱡᱷᱟᱹᱣ ᱦᱩᱭᱟᱫ ᱛᱤᱧᱟᱹ ᱡᱮ ᱚᱞ ᱪᱤᱠᱤ ᱫᱚ ᱥᱚᱨᱠᱟᱨ ᱵᱟᱭ ᱟᱸᱜᱚᱪᱟ, ᱵᱷᱟᱥᱟ ᱜᱮ ᱟᱸᱜᱚᱪᱟᱭ᱾ ᱟᱫᱚ ᱥᱟᱱᱛᱟᱞᱤ ᱵᱷᱟᱥᱟ 8 ᱥᱤᱰᱩᱞ ᱞᱟᱹᱜᱤᱫ ᱵᱚᱱ ᱡᱩᱢᱤᱫᱚᱜᱼᱟ᱾ ᱟᱨ 100-150 ᱜᱟᱱ ᱥᱚᱝᱜᱚᱴᱷᱚᱱ ᱠᱚ ᱜᱟᱛᱮ ᱠᱮᱫ ᱠᱚᱣᱟ᱾ ᱡᱟᱦᱟᱸᱭ ᱥᱤᱯᱤᱮᱢ ᱥᱟᱞᱟᱜ ᱠᱚ ᱛᱟᱦᱮᱸ ᱠᱟᱱᱟ, ᱥᱮ ᱮᱴᱟᱜ ᱮᱴᱟᱜ ᱥᱚᱝᱜᱚᱴᱷᱚᱱ ᱠᱚ ᱥᱟᱞᱟᱜ᱾ ᱛᱚ ᱢᱟᱨᱟᱝ ᱟᱱᱫᱳᱞᱚᱱ ᱵᱮᱨᱮᱫ ᱮᱱᱟ᱾ ᱟᱨ ᱚᱱᱟᱛᱮ ᱚᱱᱟ ᱥᱚᱯᱷᱚᱞ ᱮᱱᱟ᱾ ᱞᱮᱠᱤᱱ ᱱᱚᱰᱮ ᱟᱯᱮ ᱵᱩᱡᱷᱟᱹᱣ ᱦᱩᱭᱩᱜᱼᱟ, ᱟᱯᱮ ᱦᱚᱸ ᱟᱨ ᱫᱤᱥᱚᱢ ᱦᱚᱲ ᱦᱚᱸ ᱱᱚᱜᱼᱚᱭ ᱡᱮ ᱥᱟᱱᱛᱟᱞᱤ ᱵᱷᱟᱥᱟ 8 ᱥᱤᱰᱩᱞ ᱨᱮ ᱟᱸᱜᱚᱪ ᱮᱱᱟ, ᱱᱚᱣᱟ ᱨᱤᱱᱤᱡ ᱢᱩᱠᱷᱭᱟᱹ ᱟᱹᱭᱩᱨᱤᱭᱟᱹ ᱫᱚ ᱥᱟᱞᱠᱷᱟᱱ ᱢᱩᱨᱢᱩ ᱠᱟᱱᱟ᱾ ᱱᱩᱭ ᱜᱮ ᱮᱢᱯᱤ ᱛᱟᱦᱮᱸ ᱠᱟᱱᱟ᱾ ᱟᱨ ᱵᱳᱰᱳ ᱵᱷᱟᱥᱟ ᱟᱨ ᱥᱟᱱᱛᱟᱞᱤ ᱵᱷᱟᱥᱟ ᱢᱮᱥᱟ ᱠᱟᱛᱮ ᱜᱮ ᱱᱚᱣᱟ ᱟᱱᱫᱳᱞᱚᱱ ᱫᱚ ᱥᱚᱯᱷᱚᱞ ᱮᱱᱟ᱾ ᱟᱫᱚ ᱱᱤᱛ ᱫᱚ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱮᱱᱟᱣ ᱞᱟᱹᱜᱤᱫ ᱥᱟᱞᱠᱷᱟᱱ ᱢᱩᱨᱢᱩ ᱟᱨ ᱥᱮᱸᱜᱮᱞ ᱪᱷᱟᱰᱟ ᱢᱟ ᱟᱨ ᱡᱟᱦᱟᱸᱭ ᱢᱟ ᱵᱟᱠᱚ ᱨᱚᱲᱮᱫᱼᱟ ᱪᱮ ᱠᱚ ᱨᱚᱲᱮᱫᱼᱟ? ᱵᱟᱠᱚ ᱨᱚᱲᱮᱫᱼᱟ᱾ ᱚᱱᱟ ᱨᱮᱭᱟᱜ ᱢᱟᱱᱮ ᱩᱱᱠᱩ ᱠᱚᱣᱟᱜ ᱫᱚ ᱱᱚᱣᱟ 8 ᱥᱤᱰᱩᱞ ᱨᱮ ᱭᱳᱜᱽᱫᱟᱱ ᱫᱚ ᱰᱷᱮᱨ ᱵᱟᱹᱱᱩᱜᱼᱟ᱾ ᱱᱚᱣᱟ ᱦᱚᱸ ᱨᱚᱱᱱᱤᱛᱤ ᱨᱮᱭᱟᱜ ᱢᱮᱴᱟᱨ ᱠᱟᱱᱟ᱾ ᱟᱢ ᱵᱷᱟᱥᱟ ᱟᱸᱜᱚᱪ ᱵᱚᱫᱚᱞ ᱛᱮ, ᱵᱷᱟᱥᱟ ᱨᱟᱡᱽ ᱵᱷᱟᱥᱟ ᱵᱮᱱᱟᱣ ᱵᱚᱫᱚᱞ ᱛᱮ, ᱟᱢ ᱫᱚ ᱚᱱᱟ ᱞᱤᱯᱤ ᱪᱟᱠᱠᱟᱨ ᱨᱮᱜᱮ ᱢᱮᱱᱟᱜ ᱢᱮᱭᱟ᱾ ᱚᱞ ᱪᱤᱠᱤ ᱨᱮ ᱢᱮᱱᱟᱜ ᱠᱚᱣᱟ᱾ ᱟᱫᱚ ᱱᱚᱣᱟ ᱟᱠᱪᱷᱟᱨ ᱜᱮᱭᱟᱱ ᱛᱮᱫᱚ ᱵᱷᱟᱥᱟ ᱫᱚ ᱵᱟᱭ ᱞᱟᱦᱟᱜᱼᱟ᱾ ᱡᱮᱭᱥᱮ ᱟᱥᱟᱢ ᱨᱮᱜᱮ ᱵᱳᱰᱳ ᱵᱷᱟᱥᱟ ᱫᱚ ᱦᱤᱱᱫᱤ ᱢᱟᱱᱮ ᱫᱮᱵᱽᱱᱟᱜᱚᱨᱤ ᱞᱤᱯᱤ ᱛᱮᱜᱮ ᱠᱚ ᱚᱞᱮᱜᱼᱟ᱾ ᱟᱨ ᱠᱚ ᱞᱟᱦᱟᱭᱮᱱᱟ, ᱨᱟᱡᱽ ᱵᱷᱟᱥᱟ ᱵᱮᱱᱟᱣᱮᱱᱟ, ᱥᱚᱨᱠᱟᱨᱤ ᱠᱟᱹᱢᱤ ᱨᱮ ᱚᱱᱟ ᱞᱟᱜᱟᱣᱮᱱᱟ, ᱱᱚᱠᱨᱤ ᱪᱟᱹᱠᱨᱤ ᱨᱮ ᱞᱟᱜᱟᱣᱮᱱᱟ᱾ ᱟᱨ ᱟᱵᱚ ᱫᱚ ᱚᱱᱟ ᱪᱤᱠᱤ ᱯᱤᱪᱷᱮ ᱨᱮᱜᱮ ᱢᱮᱱᱟᱜ ᱵᱚᱱᱟ᱾ ᱟᱨ 1925 ᱠᱷᱚᱱ ᱱᱤᱛ 2025 ᱵᱚᱞᱚᱭᱮᱱᱟ, ᱜᱩᱨᱩ ᱜᱚᱢᱠᱮ ᱵᱮᱱᱟᱣ ᱠᱷᱚᱱ 100 ᱥᱟᱞ ᱯᱩᱨᱟᱹᱣᱮᱱᱟ᱾ ᱟᱫᱚ ᱚᱱᱠᱟᱜᱮ ᱱᱤᱛ ᱨᱟᱡᱽ ᱵᱷᱟᱥᱟ ᱢᱮᱴᱟᱨ ᱨᱮᱦᱚᱸ ᱡᱷᱟᱲᱠᱷᱚᱸᱰ ᱨᱮ ᱚᱠᱚᱭ ᱫᱮᱵᱽᱱᱟᱜᱚᱨᱤ, ᱚᱠᱚᱭ ᱚᱞᱪᱤᱠᱤ, ᱟᱞᱟᱜᱽ ᱟᱞᱟᱜᱽ ᱚᱱᱠᱟ ᱪᱟᱞᱟᱜ ᱠᱟᱱᱟ᱾ ᱵᱷᱟᱨᱚᱛ ᱥᱚᱨᱠᱟᱨ ᱦᱚᱸ IAS, IPS ᱯᱚᱨᱤᱠᱠᱷᱟ ᱞᱟᱹᱜᱤᱫ ᱚᱞᱪᱤᱠᱤ ᱟᱨ ᱦᱤᱱᱫᱤ ᱱᱚᱣᱟᱭ ᱟᱸᱜᱚᱪ ᱟᱠᱟᱫᱼᱟ᱾ ᱟᱫᱚ ᱟᱵᱚ ᱠᱚᱦᱚᱸ ᱱᱚᱣᱟ ᱨᱟᱯᱟᱪᱟᱜ ᱠᱚᱨᱮ ᱜᱮᱵᱚ ᱛᱟᱦᱮᱱᱟ ᱪᱮ ᱵᱟᱝᱜᱮ ᱚᱞᱪᱤᱠᱤ ᱜᱮ? ᱛᱚ ᱱᱚᱣᱟ ᱚᱞᱪᱤᱠᱤ ᱫᱚ ᱪᱮᱫ ᱠᱟᱱᱟ? ᱟᱠᱪᱷᱟᱨ ᱜᱮᱭᱟᱱ ᱠᱟᱱᱟ᱾ ᱟᱠᱪᱷᱟᱨ ᱜᱮᱭᱟᱱ ᱛᱮᱫᱚ ᱵᱷᱟᱥᱟ ᱜᱮᱭᱟᱱ, ᱥᱟᱦᱤᱛᱭᱚ ᱜᱮᱭᱟᱱ, ᱵᱤᱥᱚᱭ ᱜᱮᱭᱟᱱ ᱨᱮᱭᱟᱜ ᱱᱚᱞᱮᱡᱽ ᱫᱚ ᱵᱟᱢ ᱧᱟᱢᱟ᱾ ᱠᱷᱟᱹᱞᱤ ᱠᱟ ᱠᱷᱟ ᱜᱟ ᱜᱷᱟ, ᱚ ᱚᱛ ᱚ ᱜᱚ ᱝ ᱚᱞ᱾ ᱟᱫᱚ ᱛᱤᱱᱟᱹᱜ ᱫᱤᱱ ᱱᱚᱣᱟ ᱠᱟ ᱠᱷᱟ ᱜᱟ ᱜᱷᱟ ᱨᱮᱵᱚ ᱛᱟᱦᱮᱱᱟ? ᱟᱨ ᱚᱱᱟᱛᱮ ᱩᱰᱤᱭᱟᱹ ᱠᱚ, ᱵᱟᱝᱜᱟᱞᱤ ᱠᱚᱫᱚ ᱠᱚ ᱪᱮᱫ ᱠᱮᱜᱼᱟ ଆପଣମାନଙ୍କର ᱚᱞᱪᱤᱠᱤ ᱵᱷᱟᱥᱟ᱾ ᱩᱰᱤᱭᱟᱹ ᱵᱟᱞᱟ ᱠᱚ ᱚᱱᱠᱟ ᱯᱮ ᱟᱸᱡᱚᱢ ᱟᱠᱟᱫᱼᱟ ᱛᱚ? ᱦᱳᱭ, ᱚᱱᱠᱟ ᱜᱮᱠᱚ ᱢᱮᱱᱟ᱾ ᱦᱳᱭ, ଆପଣମାନଙ୍କର ᱚᱞᱪᱤᱠᱤ ᱵᱷᱟᱥᱟ, ᱵᱟᱝᱞᱟ᱾ ᱠᱚ ᱢᱮᱱᱮᱫ ᱛᱟᱦᱮᱱ ᱛᱚ, ᱱᱩᱠᱩ ᱢᱟᱵᱚ ᱨᱩᱦᱤᱫ ᱠᱮᱫ ᱠᱚᱣᱟ ᱠᱚ, ᱵᱚᱱᱫᱚ ᱠᱮᱜᱼᱟ᱾ ᱦᱳᱭ, ᱡᱷᱟᱲᱠᱷᱚᱸᱰ ᱨᱮᱦᱚᱸ ᱠᱚ ᱢᱮᱱᱮᱫ ᱛᱟᱦᱮᱸᱫ᱾ ᱟᱫᱚ ᱟᱯᱮ ᱠᱚ ᱤᱧ ᱱᱚᱣᱟ ᱠᱚᱱᱴᱮᱠᱥᱴ ᱵᱩᱡᱷᱟᱹᱣ ᱥᱟᱱᱟᱧ ᱠᱟᱱᱟ᱾ ᱱᱚᱣᱟ ᱵᱷᱟᱥᱟ ᱫᱚ ᱪᱤᱠᱤ ᱠᱟᱨᱚᱱ ᱛᱮ ᱜᱩᱡᱩᱜ ᱞᱟᱹᱜᱤᱫ, ᱵᱷᱟᱥᱟ ᱠᱟᱨᱚᱱ ᱛᱮᱫᱚ ᱵᱟᱝ ᱜᱮ᱾ ᱱᱤᱛ ᱟᱥᱟᱢ ᱥᱚᱨᱠᱟᱨ ᱦᱚᱸ ᱟᱥᱟᱢ ᱨᱮᱱ ᱦᱚᱲ ᱮᱲᱮ ᱞᱟᱹᱜᱤᱫ ᱚᱱᱟ ᱪᱤᱠᱤ ᱞᱟᱹᱜᱩ ᱠᱮᱜᱼᱟᱭ᱾ ᱚᱱᱟ ᱜᱮᱛᱚ, ᱥᱚᱱᱤᱨᱟᱢ? ᱵᱷᱟᱥᱟ ᱫᱚ ᱚᱱᱟ ᱛᱮᱫᱚ ᱵᱟᱭ ᱞᱟᱦᱟᱜᱼᱟ᱾ ᱟᱫᱚ ᱟᱵᱚ ᱢᱮᱫ ᱥᱟᱢᱟᱝ ᱨᱮ ᱵᱚᱰᱚ ᱵᱷᱟᱥᱟ ᱞᱟᱦᱟᱜ ᱠᱟᱱᱟ, ᱦᱤᱱᱫᱤ ᱫᱮᱣᱱᱟᱜᱽᱨᱤ ᱛᱮ, ᱟᱨ ᱟᱵᱚ ᱫᱚ ᱱᱚᱣᱟ ᱪᱤᱠᱤ ᱞᱟᱹᱜᱤᱫ ᱵᱚᱱ ᱱᱮᱭᱟᱜ ᱠᱟᱱᱟ᱾ ᱟᱪᱪᱷᱟ, ᱥᱟᱱᱛᱟᱞ ᱯᱟᱨᱜᱟᱱᱟ ᱠᱷᱚᱱ ᱢᱟᱫᱟᱱ ᱢᱩᱨᱢᱩᱭ ᱦᱮᱡ ᱟᱠᱟᱱᱟ? ᱟᱪᱪᱷᱟ, ᱟᱪᱪᱷᱟ᱾ ᱟᱫᱚ ᱥᱟᱱᱛᱟᱞ ᱯᱟᱨᱜᱟᱱᱟ ᱨᱮᱫᱚ ᱱᱤᱛ ᱫᱚ ᱚᱞᱪᱤᱠᱤ ᱵᱷᱟᱨᱥᱮᱥ ᱚᱱᱟ ᱫᱮᱣᱱᱟᱜᱽᱨᱤ ᱜᱮᱛᱚ ᱪᱟᱞᱟᱜ ᱠᱟᱱᱟ᱾ ᱚᱠᱟᱨᱮ ᱨᱳᱢᱟᱱ ᱪᱟᱞᱟᱜ ᱠᱟᱱᱟ, ᱚᱠᱟᱨᱮ ᱪᱮᱫ ᱠᱚᱪᱚ᱾ ᱟᱫᱚ ᱱᱚᱣᱟ ᱠᱚᱫᱚ ᱨᱚᱬᱱᱤᱛᱤ ᱨᱮᱭᱟᱜ ᱢᱟᱢᱞᱟ ᱠᱟᱱᱟ᱾ ᱚᱱᱠᱟᱜᱮ ᱫᱷᱚᱨᱚᱢ, ᱵᱟᱝᱜᱟᱞ ᱨᱮᱫᱚ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱚᱠᱟ ᱦᱚᱸ ᱵᱟᱭ ᱟᱸᱜᱚᱪ ᱟᱠᱟᱱᱟ ᱟᱨ ᱚᱠᱟ ᱦᱚᱸ ᱵᱟᱭ ᱧᱟᱢᱚᱜᱼᱟ ᱡᱩᱫᱤ ᱱᱚᱝᱠᱟ ᱜᱮ ᱚᱯᱚᱨ ᱨᱮᱵᱚ ᱛᱟᱦᱮᱱᱟ᱾ ᱟᱫᱚ ᱚᱱᱟ ᱨᱮᱜᱮ ᱞᱟᱜᱟᱣ ᱠᱚᱜ ᱢᱮ᱾ ᱟᱫᱚ ᱱᱚᱰᱮ ᱦᱚᱸ ᱟᱵᱚ ᱫᱚ ᱨᱚᱬᱱᱤᱛᱤ ᱵᱚ ᱮᱢ ᱠᱮᱜᱼᱟ, ᱪᱮ ᱥᱟᱹᱨᱤ ᱫᱷᱚᱨᱚᱢ ᱧᱟᱢᱚᱜ, ᱪᱮ ᱥᱟᱨᱱᱟ ᱧᱟᱢᱚᱜ, ᱡᱟᱦᱟᱸ ᱜᱮ ᱥᱚᱨᱠᱟᱨᱮ ᱮᱢᱟ ᱵᱚ ᱢᱟ, ᱛᱟᱠᱤ ᱟᱵᱚ ᱫᱚ ᱡᱚᱵᱚᱨᱡᱚᱥᱛᱤ ᱦᱤᱱᱫᱩ, ᱢᱩᱥᱚᱞᱢᱟᱱ, ᱤᱥᱟᱹᱭ ᱟᱞᱚ ᱠᱚ ᱵᱮᱱᱟᱣ ᱵᱚᱱ ᱢᱟ᱾ ᱱᱚᱰᱮ ᱦᱚᱸ ᱨᱚᱬᱱᱤᱛᱤ ᱨᱮᱭᱟᱜ ᱢᱮᱴᱟᱨ ᱠᱟᱱᱟ᱾ ᱟᱫᱚ ᱤᱧ ᱱᱚᱝᱠᱟᱧ ᱵᱩᱡᱷᱟᱹᱣᱟ, ᱟᱵᱚ ᱱᱚᱣᱟ ᱚᱞ ᱪᱤᱠᱤ ᱪᱟᱠᱠᱟᱨ ᱨᱮᱵᱚ ᱯᱷᱮᱞᱚᱜ ᱠᱟᱱᱟ᱾ ᱟᱨ ᱱᱚᱣᱟ ᱠᱚ ᱪᱮᱛᱟᱱ ᱨᱮ ᱟᱨᱦᱚᱸ ᱠᱟᱹᱡ ᱤᱧ ᱵᱩᱡᱷᱟᱹᱣ ᱧᱟᱢᱮᱜᱼᱟ ᱡᱮ ᱥᱤᱵᱩ ᱥᱚᱨᱮᱱ, ᱜᱩᱨᱩ ᱜᱚᱢᱠᱮ ᱨᱚᱜᱷᱩᱱᱟᱛᱷ ᱢᱩᱨᱢᱩ, ᱢᱟᱹᱡᱷᱤ ᱯᱟᱨᱜᱟᱱᱟ ᱢᱟᱦᱟᱞ, ᱨᱟᱭᱴᱟᱨᱥ, ᱥᱟᱱᱛᱟᱞᱤ ᱨᱟᱭᱴᱟᱨᱥ ᱮᱥᱳᱥᱤᱭᱮᱥᱚᱱ, ᱟᱥᱮᱠᱟ, ᱟᱨ ᱱᱚᱜᱼᱚ ᱱᱚᱝᱠᱟᱱ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱱᱩᱠᱩ ᱫᱚᱠᱚ ᱢᱤᱫ ᱜᱮᱭᱟ᱾ ᱟᱯᱮ ᱛᱷᱚᱲᱟ ᱱᱚᱣᱟᱧ ᱵᱩᱡᱷᱟᱹᱣ ᱯᱮ ᱠᱟᱱᱟ, ᱱᱩᱠᱩ ᱫᱚᱠᱚ ᱢᱤᱫ ᱜᱮᱭᱟ᱾ ᱱᱩᱠᱩ ᱫᱚ ᱚᱠᱟ ᱨᱮᱦᱚᱸ ᱫᱷᱚᱨᱚᱢ ᱞᱟᱹᱠᱛᱤ, ᱵᱷᱟᱥᱟ ᱞᱟᱹᱠᱛᱤ, ᱡᱟᱹᱛᱤ ᱞᱟᱹᱠᱛᱤ, ᱥᱟᱨᱱᱟ ᱫᱷᱚᱨᱚᱢ, ᱚᱛ ᱦᱟᱥᱟ ᱵᱟᱧᱪᱟᱣ, ᱰᱚᱢᱤᱥᱟᱭᱤᱞ, ᱨᱤᱡᱟᱨᱵᱷᱮᱥᱚᱱ, ᱱᱚᱣᱟ ᱠᱚ ᱞᱟᱹᱜᱤᱫ ᱛᱮ ᱪᱮᱫ ᱦᱚᱸ ᱵᱟᱠᱚ ᱜᱟᱞᱢᱟᱨᱟᱣᱟ᱾ ᱱᱩᱠᱩ ᱠᱚ ᱡᱮᱛᱮ ᱢᱤᱫ ᱜᱮᱭᱟ ᱠᱚ ᱟᱠᱚᱣᱟᱜ ᱩᱭᱦᱟᱹᱨ ᱛᱮ, ᱟᱠᱚᱣᱟᱜ ᱠᱟᱹᱢᱤ ᱛᱮ, ᱟᱨ ᱟᱵᱚ ᱮᱠᱞᱟ ᱵᱚ ᱮᱠᱞᱟᱜ ᱠᱟᱱᱟ᱾ ᱟᱨ ᱥᱚᱢᱟᱡᱽ ᱨᱮ ᱱᱩᱠᱩ ᱟᱹᱛᱩ ᱟᱹᱛᱩ ᱨᱮ ᱢᱟᱹᱡᱷᱤ ᱠᱚ ᱢᱮᱱᱟᱜ ᱠᱚᱣᱟ, ᱱᱩᱠᱩᱣᱟᱜ ᱢᱟ ᱠᱳᱭ ᱢᱟᱱᱮ ᱨᱩᱢᱩᱜ ᱵᱩᱞᱩᱜ ᱰᱟᱸᱰᱚᱢ, ᱱᱚᱣᱟ ᱪᱷᱟᱰᱟ ᱟᱨ ᱠᱳᱭ ᱦᱚᱨ ᱰᱟᱦᱟᱨ ᱵᱟᱹᱱᱩᱜᱼᱟ᱾ ᱟᱫᱚ ᱟᱵᱚ ᱵᱚ ᱮᱠᱞᱟᱜ ᱠᱟᱱᱟ᱾ ᱱᱚᱝᱠᱟᱱ ᱚᱵᱚᱥᱛᱷᱟ ᱨᱮ ᱟᱯᱮ ᱢᱤᱫ ᱵᱟᱨ ᱥᱟᱡᱮᱥᱚᱱ ᱤᱧ ᱮᱢᱚᱜ ᱥᱟᱱᱟᱧᱟ ᱟᱨ ᱟᱯᱮ ᱦᱚᱸ ᱮᱢ ᱯᱮ᱾ ᱡᱮᱭᱥᱮ ᱟᱵᱚ ᱤᱧ ᱥᱮᱫ ᱠᱷᱚᱱ ᱩᱯᱟᱹᱭ ᱫᱚᱧ ᱞᱟᱹᱭ ᱟᱠᱟᱫ ᱯᱮᱭᱟ ᱡᱮ ᱥᱮᱸᱜᱮᱞ ᱥᱚᱢᱟᱡᱽ ᱵᱮᱱᱟᱣ ᱞᱟᱹᱜᱤᱫ ᱥᱮᱸᱜᱮᱞ ᱥᱮᱱᱟ ᱵᱚ ᱵᱮᱱᱟᱜᱼᱟ, ᱥᱮᱸᱜᱮᱞ ᱠᱮᱯᱴᱮᱱ ᱵᱚ ᱵᱮᱱᱟᱜᱼᱟ, ᱟᱨ ᱥᱮᱸᱜᱮᱞ ᱯᱚᱨᱤᱵᱟᱨ ᱵᱚ ᱵᱮᱱᱟᱣ ᱠᱚᱣᱟ᱾ ᱟᱨ ᱥᱟᱯᱛᱟᱦᱤᱠ ᱟᱹᱛᱩ ᱡᱩᱢᱤᱫ ᱫᱩᱲᱩᱵ ᱵᱚ ᱦᱩᱭᱟ, ᱡᱩᱢᱤᱫ ᱛᱷᱟᱱ ᱨᱮ ᱡᱩᱢᱤᱫᱚᱜ ᱨᱮᱭᱟᱜ ᱵᱚ ᱜᱟᱞᱢᱟᱨᱟᱣᱟ, ᱡᱩᱢᱤᱫ ᱵᱟᱠᱷᱮᱬ ᱵᱚ ᱦᱩᱭᱟ, ᱟᱨ ᱢᱟᱹᱡᱷᱤ ᱵᱚ ᱵᱚᱫᱚᱞ ᱠᱚᱣᱟ, ᱥᱚᱢᱟᱡᱽ ᱵᱚ ᱵᱟᱧᱪᱟᱣᱟ, ᱟᱹᱛᱩ ᱵᱚ ᱵᱟᱧᱪᱟᱣᱟ, ᱦᱟᱺᱰᱤ ᱵᱚ ᱵᱚᱫᱚᱞᱟ, ᱥᱚᱢᱟᱡᱽ ᱵᱚ ᱞᱟᱦᱟᱭᱟ, ᱱᱚᱣᱟ ᱠᱟᱛᱷᱟ ᱠᱚᱵᱚ ᱪᱟᱞᱟᱣᱮᱫᱼᱟ᱾ ᱟᱫᱚ ᱟᱯᱮ ᱯᱮ ᱪᱮᱥᱴᱟᱭᱮᱫ ᱜᱮᱭᱟ, ᱞᱮᱠᱤᱱ ᱥᱟᱸᱜᱮ ᱦᱚᱲ ᱮᱠᱫᱚᱢ ᱵᱤᱨᱳᱫᱷ ᱨᱮ ᱢᱮᱱᱟᱜ ᱠᱚᱣᱟ᱾ ᱟᱫᱚ ᱮᱱ ᱨᱮᱦᱚᱸ ᱪᱮᱫ ᱞᱮᱠᱟᱛᱮ ᱠᱟᱹᱢᱤ ᱯᱮ ᱞᱟᱦᱟᱭᱟ, ᱱᱚᱣᱟ ᱟᱹᱰᱤ ᱢᱩᱥᱠᱤᱞ ᱠᱟᱹᱢᱤ ᱠᱟᱱᱟ᱾ ᱢᱟᱱᱮ ᱦᱤᱸᱥᱟᱹ ᱥᱩᱭᱟᱹ ᱱᱚᱝᱠᱟ ᱜᱟᱵᱟᱣ ᱟᱠᱟᱱᱟ, ᱢᱟᱱᱮ ᱟᱵᱚᱣᱟᱜ ᱡᱮᱛᱮ ᱠᱟᱹᱢᱤ ᱨᱮ ᱵᱩᱞ ᱢᱟᱛᱟᱞ ᱠᱚᱜᱮ ᱠᱚ ᱡᱤᱛᱠᱟᱹᱨᱚᱜ ᱠᱟᱱᱟ᱾ ᱟᱫᱚ ᱱᱚᱣᱟ ᱞᱟᱹᱜᱤᱫ ᱛᱮ ᱢᱤᱫ ᱵᱟᱨ ᱩᱯᱟᱹᱭ ᱤᱧᱟᱹᱜ ᱦᱤᱥᱟᱹᱵ ᱛᱮᱫᱚ ᱱᱚᱣᱟ ᱠᱳᱚᱨᱰᱤᱱᱮᱥᱚᱱ ᱵᱮᱱᱟᱣ ᱫᱚᱨᱠᱟᱨ᱾ ᱦᱩᱰᱤᱧ ᱢᱟᱨᱟᱝ ᱥᱚᱝᱜᱚᱴᱷᱚᱱ ᱠᱚ ᱥᱟᱞᱟᱜ ᱥᱟᱱᱛᱟᱞᱤ ᱵᱷᱟᱥᱟ ᱢᱳᱨᱪᱟ ᱵᱮᱱᱟᱣ ᱞᱮᱱ ᱞᱮᱠᱟ, ᱡᱮᱛᱮ ᱦᱚᱲ ᱫᱚ ᱥᱮᱸᱜᱮᱞ ᱨᱮᱫᱚ ᱵᱟᱵᱚ ᱜᱟᱛᱮ ᱫᱟᱲᱮᱭᱟᱠᱚᱣᱟ, ᱞᱮᱠᱤᱱ ᱡᱮᱛᱮ ᱦᱩᱰᱤᱧ ᱢᱟᱨᱟᱝ ᱥᱚᱝᱜᱚᱴᱷᱚᱱ ᱥᱟᱞᱟᱜ ᱟᱵᱚ ᱜᱟᱞᱢᱟᱨᱟᱣ ᱫᱚᱨᱠᱟᱨ᱾ ᱟᱨ ᱩᱱᱠᱩ ᱟᱵᱚ ᱵᱚ ᱵᱩᱡᱷᱟᱹᱣ ᱠᱚᱣᱟ ᱡᱟᱦᱟᱸ ᱛᱤᱱᱟᱹᱜ ᱥᱚᱢᱵᱷᱚᱵ ᱢᱮᱱᱟᱜᱼᱟ, ᱞᱮᱠᱤᱱ ᱵᱟᱝ ᱵᱩᱡᱷᱟᱹᱣ ᱞᱮᱠᱷᱟᱱ ᱢᱟ ᱩᱱᱠᱩ ᱢᱟ ᱢᱤᱫ ᱦᱚᱲ ᱦᱚᱸ ᱵᱟᱭ ᱜᱚᱲᱚᱜᱼᱟ᱾ ᱟᱨ ᱤᱧᱟᱹᱜ ᱦᱤᱥᱟᱹᱵ ᱛᱮ ᱟᱵᱚ ᱥᱟᱢᱟᱝ ᱨᱮ ᱯᱟᱸᱪᱴᱤ ᱜᱟᱱ ᱥᱩᱫᱷᱟᱹᱨ ᱞᱟᱹᱠᱛᱤᱜᱼᱟ᱾ ᱢᱤᱫᱴᱟᱝ ᱢᱟ ᱢᱟᱹᱡᱷᱤ ᱯᱟᱨᱜᱟᱱᱟ ᱵᱮᱵᱚᱥᱛᱷᱟ᱾ ᱟᱪᱪᱷᱟ, ᱢᱟᱥᱮ ᱱᱚᱣᱟ ᱪᱮᱛᱟᱱ ᱨᱮ ᱛᱷᱚᱲᱟ ᱵᱚ ᱪᱟᱨᱪᱟᱭᱟ, ᱰᱷᱮᱨ ᱫᱚ ᱵᱟᱝᱜᱮ᱾ ᱢᱟᱹᱡᱷᱤ ᱯᱟᱨᱜᱟᱱᱟ ᱵᱮᱵᱚᱥᱛᱷᱟ ᱟᱵᱚᱭ ᱜᱚᱡ ᱵᱚᱱ ᱠᱟᱱᱟ, ᱥᱟᱹᱨᱤ ᱜᱮᱭᱟ ᱪᱮ ᱵᱟᱝᱜᱮ? ᱥᱟᱹᱨᱤ ᱜᱮᱭᱟ᱾ ᱤᱱᱟᱹᱠᱷᱟᱱ ᱱᱚᱰᱮ ᱥᱩᱫᱷᱟᱹᱨ ᱢᱟ ᱞᱟᱹᱠᱛᱤᱜ ᱜᱮᱭᱟ᱾ ᱡᱟᱹᱨᱩᱨᱤ ᱜᱮᱭᱟ ᱥᱩᱫᱷᱟᱹᱨ᱾ ᱟᱫᱚ ᱴᱟᱴᱠᱟ ᱢᱟᱹᱡᱷᱤ ᱵᱚ ᱵᱚᱫᱚᱞ ᱠᱚᱣᱟ, ᱚᱱᱟ ᱢᱮᱱ ᱛᱮᱫᱚ ᱵᱟᱭ ᱜᱟᱱᱚᱜᱼᱟ᱾ ᱚᱱᱟ ᱟᱹᱛᱩ ᱨᱮ ᱠᱤᱪᱷᱩ ᱜᱟᱱ ᱥᱮᱸᱜᱮᱞ ᱯᱚᱨᱤᱵᱟᱨ ᱢᱟᱲᱟᱝ ᱵᱮᱱᱟᱣ ᱦᱩᱭᱩᱜᱼᱟ, ᱠᱚᱢ ᱥᱮ ᱠᱚᱢ 10 ᱦᱚᱲ᱾ ᱟᱨ 10 ᱦᱚᱲ ᱠᱚ ᱵᱩᱡᱷᱟᱹᱣ ᱞᱮᱠᱷᱟᱱ ᱟᱠᱚ ᱛᱟᱞᱟ ᱠᱷᱚᱡ ᱜᱮ ᱥᱮᱸᱜᱮᱞ ᱯᱟᱨᱜᱟᱱᱟ ᱦᱚᱸᱠᱚ ᱵᱮᱱᱟᱣ ᱫᱟᱲᱮᱭᱟᱭᱟ᱾ ᱟᱨ 10 ᱦᱚᱲ ᱵᱮᱱᱟᱜ ᱢᱟᱲᱟᱝ ᱛᱮ ᱢᱤᱫ ᱦᱚᱲ ᱥᱮᱸᱜᱮᱞ ᱠᱮᱯᱴᱮᱱ ᱵᱮᱱᱟᱜ ᱦᱩᱭᱩᱜᱼᱟ᱾ ᱟᱫᱚ ᱱᱚᱣᱟ ᱠᱟᱹᱢᱤ ᱟᱵᱚ, ᱟᱪᱪᱷᱟ, ᱱᱚᱝᱠᱟ ᱞᱮᱠᱷᱟᱱ ᱵᱚ ᱥᱚᱢᱵᱷᱚᱵ ᱵᱩᱡᱷᱟᱹᱜ ᱠᱟᱱᱟ ᱪᱮ ᱵᱟᱝ? ᱱᱚᱝᱠᱟ ᱞᱮᱠᱷᱟᱱ ᱫᱚ ᱥᱚᱢᱵᱷᱚᱵᱼᱟ᱾ ᱠᱷᱟᱹᱞᱤ ᱡᱟᱦᱟᱸᱭ ᱠᱮᱯᱴᱮᱱ ᱠᱟᱱᱟ, ᱩᱱᱤ ᱠᱷᱟᱹᱞᱤ ᱥᱟᱦᱚᱥ ᱢᱟᱭ ᱡᱮ ᱡᱟᱦᱟᱸ ᱜᱮ ᱥᱚᱢᱟᱡᱽ ᱨᱮᱭᱟᱜ ᱠᱟᱹᱢᱤ ᱢᱮᱱᱟᱜᱼᱟ, ᱚᱱᱟ ᱤᱧᱤᱧ ᱠᱟᱹᱢᱤᱭᱟ᱾ ᱵᱟᱹᱠᱤ ᱠᱚ ᱪᱮᱫ ᱯᱮ ᱢᱮᱱᱮᱜᱼᱟ? ᱱᱚᱝᱠᱟ ᱫᱟᱲᱮᱭᱟᱜᱼᱟ ᱪᱮ ᱵᱚ ᱵᱟᱝᱜᱮ? ᱦᱳᱭ, ᱢᱟᱱᱮ ᱟᱛᱳ ᱨᱮ ᱢᱮᱰᱟᱢ ᱫᱚᱭ ᱢᱮᱱ ᱠᱮᱜᱼᱟ ᱥᱮᱸᱜᱮᱞ ᱨᱮᱭᱟᱜ ᱵᱤᱪᱟᱹᱨ ᱥᱮᱴᱮᱨᱚᱜ ᱢᱟ᱾ ᱟᱫᱚ ᱟᱛᱳ ᱡᱟᱠ ᱦᱚᱲ ᱫᱚ ᱵᱟᱵᱚ ᱥᱟᱢᱴᱟᱣ ᱫᱟᱲᱮᱭᱟᱠᱚᱣᱟ᱾ ᱦᱳᱭ, ᱢᱟᱱᱮ ᱢᱤᱫᱴᱤᱡ ᱞᱮᱠᱤᱱ ᱯᱚᱨᱤᱵᱟᱨ ᱨᱮᱦᱚᱸ᱾ ᱢᱤᱫᱴᱟᱝ ᱯᱚᱨᱤᱵᱟᱨ, ᱵᱟᱨᱭᱟ ᱯᱚᱨᱤᱵᱟᱨ ᱚᱱᱠᱟ ᱵᱚ ᱜᱟᱛᱮ ᱠᱚᱣᱟ᱾ ᱟᱨ ᱱᱚᱣᱟ ᱠᱟᱛᱷᱟ ᱦᱚᱸ ᱟᱯᱮ ᱵᱩᱡᱷᱟᱹᱣ ᱫᱚᱨᱠᱟᱨ, ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱫᱚ ᱡᱮᱛᱮ ᱥᱤᱵᱩ ᱥᱚᱨᱮᱱ, ᱨᱚᱜᱷᱩᱱᱟᱛᱷ ᱢᱩᱨᱢᱩ, ᱢᱟᱹᱡᱷᱤ ᱯᱟᱨᱜᱟᱱᱟ ᱢᱟᱦᱟᱞ ᱟᱥᱮᱠᱟ, ᱨᱟᱭᱴᱟᱨᱥ ᱮᱥᱳᱥᱤᱭᱮᱥᱚᱱ, ᱱᱩᱠᱩ ᱥᱟᱞᱟᱜ ᱢᱮᱱᱟᱜ ᱠᱚᱣᱟ᱾ ᱱᱚᱝᱠᱟ ᱟᱯᱮ ᱯᱮ ᱵᱩᱡᱷᱟᱹᱣᱮᱫ ᱪᱮ ᱵᱟᱝ ᱜᱮ? 100% ᱢᱮᱱᱟᱜ ᱠᱚᱣᱟ᱾ ᱵᱩᱡᱷᱟᱹᱣ ᱫᱚ ᱪᱮᱫ, ᱱᱚᱰᱮ ᱫᱚᱠᱚ ᱧᱮᱞ ᱧᱟᱢᱚᱜᱼᱟ, ᱱᱩᱠᱩ ᱫᱚ ᱡᱟᱦᱟᱱᱟᱜ ᱜᱟᱯᱟᱞᱢᱟᱨᱟᱣ ᱨᱮ ᱟᱠᱚ ᱠᱚ ᱧᱮᱞ ᱧᱟᱢᱚᱜ ᱠᱟᱱᱟ᱾ ᱟᱨ ᱱᱩᱠᱩ ᱠᱚ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱮᱱᱟᱜ ᱢᱟ, ᱱᱚᱣᱟ ᱠᱚ ᱨᱚᱲᱮᱜᱼᱟ? ᱵᱟᱠᱚ ᱨᱚᱲᱮᱜᱼᱟ᱾ ᱚᱠᱚᱭ ᱦᱚᱸ ᱵᱟᱠᱚ ᱨᱚᱲᱮᱜᱼᱟ᱾ ᱵᱟᱠᱚ ᱨᱚᱲᱮᱜᱼᱟ᱾ ᱱᱩᱠᱩ ᱫᱚ ᱢᱤᱥᱚᱱ ᱚᱞᱪᱤᱠᱤ 2025 ᱱᱚᱝᱠᱟ ᱠᱚ ᱥᱟᱡᱟᱣ ᱟᱠᱟᱫ᱾ ᱱᱤᱛᱚᱜ ᱢᱟ ᱯᱩᱨᱟᱹ ᱵᱤᱫᱠᱷᱚᱫᱟ ᱠᱚ ᱚᱞᱮᱜᱼᱟ᱾ ᱢᱤᱫᱴᱤᱡ 1-2 ᱢᱤᱱᱤᱴ ᱨᱮ ᱢᱤᱫᱴᱤᱡ ᱨᱤᱯᱳᱨᱴ ᱤᱧ ᱞᱟᱹᱭ ᱟᱯᱮ ᱠᱟᱱᱟ, ᱦᱚᱞᱟᱱᱟᱜ ᱢᱟᱹᱡᱷᱤ ᱯᱟᱨᱜᱟᱱᱟ ᱠᱚᱣᱟᱜ ᱨᱤᱯᱳᱨᱴ᱾ ᱢᱤᱫᱴᱤᱡ ᱟᱹᱛᱩ ᱨᱮ ᱜᱟᱞᱢᱟᱨᱟᱣ ᱦᱩᱭᱮᱱᱟ᱾ ᱢᱤᱫ ᱦᱚᱲ ᱠᱚ ᱟᱹᱛᱩ ᱡᱟᱠ ᱛᱮᱠᱚ ᱥᱟᱢᱟᱡᱤᱠ ᱵᱟᱦᱤᱥᱠᱟᱨ ᱠᱮᱫᱮᱭᱟ ᱢᱤᱫ ᱦᱚᱲ᱾ ᱢᱮᱱᱠᱷᱟᱱ ᱩᱱᱤ ᱴᱷᱮᱱ ᱪᱮᱫ ᱫᱳᱥ ᱦᱚᱸ ᱵᱟᱹᱱᱩᱜᱼᱟ, ᱡᱟᱦᱟᱸᱭ ᱠᱚ ᱥᱟᱢᱟᱡᱤᱠ ᱵᱟᱦᱤᱥᱠᱟᱨ ᱟᱠᱟᱫᱮᱭᱟ᱾ ᱟᱫᱚ ᱱᱩᱠᱩ ᱦᱚᱞᱟ ᱢᱟᱦᱟᱞ ᱣᱟᱞᱟ ᱜᱨᱩᱯ ᱠᱚ, ᱩᱱᱠᱩ ᱥᱟᱸᱜᱮ ᱦᱚᱲ ᱠᱚ ᱥᱟᱢᱟᱡᱤᱠ ᱵᱟᱦᱤᱥᱠᱟᱨ ᱠᱮᱫ ᱠᱚᱣᱟ ᱟᱨ ᱩᱱᱤ ᱢᱤᱫ ᱦᱚᱲ ᱟᱠᱚ ᱥᱟᱞᱟᱜ ᱠᱚ ᱫᱚᱦᱚ ᱠᱮᱫᱮᱭᱟ᱾ ᱟᱨ ᱱᱩᱭ ᱫᱚ ᱮᱴᱟᱜ ᱟᱹᱛᱩ ᱨᱮᱱ ᱢᱟᱹᱡᱷᱤ ᱠᱚᱠᱚ ᱜᱚᱲᱚᱣᱟᱭᱟ᱾ ᱩᱱᱤ ᱡᱟᱦᱟᱸᱭ ᱢᱤᱫ ᱦᱚᱲ ᱠᱚ ᱥᱟᱢᱟᱡᱤᱠ ᱵᱟᱦᱤᱥᱠᱟᱨ ᱟᱠᱟᱫᱮᱭᱟ ᱟᱹᱛᱩ ᱦᱚᱲᱛᱮ, ᱢᱟᱹᱡᱷᱤ ᱯᱟᱨᱜᱟᱱᱟ ᱢᱟᱦᱟᱞ ᱟᱠᱚ ᱜᱚᱫ ᱠᱚ ᱦᱟᱛᱟᱣ ᱠᱮᱫᱮᱭᱟ, ᱟᱠᱚ ᱠᱚ ᱜᱚᱲᱚᱣᱟᱭᱟ ᱟᱨ ᱟᱹᱛᱩ ᱡᱟᱠ ᱠᱚ ᱥᱟᱢᱟᱡᱤᱠ ᱵᱟᱦᱤᱥᱠᱟᱨ ᱠᱮᱫ ᱠᱚᱣᱟ ᱦᱚᱞᱟᱱᱟᱜ ᱜᱟᱞᱢᱟᱨᱟᱣ ᱱᱚᱣᱟ ᱜᱳᱵᱤᱱᱫᱯᱩᱨ ᱨᱮ᱾ ᱟᱨ ᱚᱱᱟᱨᱮ ᱫᱤᱯᱟᱠ ᱢᱟᱹᱡᱷᱤ ᱱᱩᱭ ᱰᱤᱢᱱᱟ ᱣᱟᱞᱟᱭ ᱛᱟᱦᱮᱸᱭᱟ ᱚᱱᱟ ᱢᱤᱴᱤᱝ ᱨᱮ᱾ ᱟᱫᱚ ᱚᱱᱟ ᱫᱚ ᱚᱠᱟ ᱞᱮᱠᱟ ᱢᱤᱴᱤᱝ? ᱟᱫᱚ ᱫᱤᱯᱟᱠ ᱫᱚ ᱚᱠᱟ ᱥᱟᱭᱤᱰ ᱨᱮ ᱢᱮᱱᱟᱭᱟ? ᱢᱟᱹᱡᱷᱤ ᱯᱟᱨᱜᱟᱱᱟ ᱢᱟᱦᱟᱞ᱾ ᱛᱮᱦᱮᱧ ᱥᱮᱛᱟᱜ ᱜᱮ ᱱᱚᱣᱟ ᱨᱤᱯᱳᱨᱴ ᱠᱚ ᱞᱟᱹᱭ ᱟᱹᱫᱤᱧᱟ᱾ ᱟᱫᱚ ᱱᱩᱠᱩ ᱱᱚᱣᱟ ᱠᱚ ᱪᱤᱱᱛᱟᱹᱭᱮᱫᱼᱟ, ᱱᱩᱠᱩ ᱦᱚᱲ ᱢᱟᱵᱚ ᱥᱟᱢᱟᱡᱤᱠ ᱵᱟᱦᱤᱥᱠᱟᱨ ᱠᱮᱫ ᱠᱚᱣᱟ, ᱯᱟᱪᱷᱮ ᱥᱟᱞᱠᱷᱟᱱ ᱢᱩᱨᱢᱩ ᱥᱟᱞᱟᱜ ᱢᱟ ᱵᱟᱠᱚ ᱜᱟᱛᱮᱜᱼᱟ᱾ ᱢᱟᱱᱮ ᱚᱱᱟ ᱨᱮᱭᱟᱜ ᱜᱟᱞᱢᱟᱨᱟᱣ ᱪᱟᱞᱟᱜ ᱠᱟᱱᱟ, ᱥᱩᱜᱩᱣᱟᱦᱟᱴ ᱪᱟᱞᱟᱜ ᱠᱟᱱᱟ᱾ ᱢᱮᱱᱠᱷᱟᱱ ᱩᱱᱠᱩ ᱚᱱᱟ ᱢᱟᱨᱮ ᱰᱟᱦᱟᱨ ᱨᱮᱠᱚ ᱡᱷᱟᱹᱞᱤ ᱛᱷᱟᱹᱞᱤ ᱟᱠᱟᱱ ᱠᱟᱨᱛᱮ ᱥᱮᱸᱜᱮᱞ ᱥᱟᱞᱟᱜ ᱜᱟᱯᱟᱞᱢᱟᱨᱟᱣ ᱵᱟᱠᱚ ᱥᱚᱦᱚᱥᱮᱜᱼᱟ᱾ ᱡᱟᱵᱠᱤ ᱵᱟᱨ ᱯᱮ ᱫᱷᱟᱣ ᱤᱧᱤᱧ ᱜᱟᱞᱢᱟᱨᱟᱣ ᱞᱮᱫᱼᱟ ᱤᱧ ᱥᱮᱫ ᱠᱷᱚᱱ, ᱢᱟᱱᱮ ᱡᱟᱦᱟᱸᱭ ᱠᱚ ᱥᱟᱢᱟᱡᱤᱠ ᱵᱟᱦᱤᱥᱠᱟᱨ ᱞᱮᱫᱮ ᱛᱟᱦᱮᱸᱫ᱾ ᱱᱚᱣᱟ ᱫᱚ ᱚᱠᱟ ᱟᱹᱛᱩ ᱨᱮᱭᱟᱜ ᱠᱟᱱᱟ? ᱜᱳᱵᱤᱱᱫᱯᱩᱨ᱾ ᱟᱨ ᱱᱩᱭ ᱫᱤᱯᱚᱠ ᱢᱟᱹᱡᱷᱤ ᱨᱮᱱᱟᱜ ᱢᱟᱦᱟᱞ ᱥᱟᱞᱟᱜ ᱜᱮ ᱢᱮᱱᱟᱭᱟ ᱛᱚ, JMM ᱥᱟᱞᱟᱜ ᱦᱚᱸ ᱢᱮᱱᱟᱭᱟ, ᱢᱟᱦᱟᱞ ᱥᱟᱞᱟᱜ ᱦᱚᱸ ᱢᱮᱱᱟᱭᱟ᱾ ᱢᱟᱦᱟᱞ ᱢᱟᱱᱮ ᱜᱮ JMM᱾ ᱚᱱᱟ ᱫᱚ ᱩᱱᱠᱩᱣᱟᱜ ᱤᱭᱟᱹ ᱠᱟᱱᱟ, ᱨᱩᱞᱥ ᱠᱟᱱᱟ᱾ ᱦᱳᱭ, ᱟᱫᱚ ᱟᱨᱚ ᱯᱷᱤᱨ ᱴᱨᱮᱠ ᱨᱮᱵᱚ ᱦᱮᱡ ᱨᱩᱣᱟᱹᱲᱚᱜᱼᱟ᱾ ᱦᱳᱭ᱾ ᱜᱩᱥᱴᱤ ᱠᱟᱱᱟ ᱠᱚ, ᱢᱟᱱᱮ ᱢᱟᱨᱮ ᱰᱟᱦᱟᱨ ᱣᱟᱞᱟ ᱜᱩᱥᱴᱤ ᱠᱟᱱᱟ ᱠᱚ᱾ ᱱᱩᱠᱩ ᱫᱚ ᱵᱷᱟᱥᱟ ᱞᱟᱹᱜᱤᱫ ᱵᱟᱠᱚ ᱞᱟᱹᱲᱦᱟᱹᱭᱟ ᱟᱨ ᱵᱟᱠᱚ ᱢᱮᱱᱟ᱾ ᱱᱩᱠᱩ ᱫᱚ ᱚᱞ ᱪᱤᱠᱤ ᱞᱟᱹᱜᱤᱫ ᱠᱚ ᱞᱟᱹᱲᱦᱟᱹᱭᱟ ᱟᱨ ᱦᱚᱲ ᱠᱚ ᱜᱩᱢᱨᱟᱦ ᱫᱚᱦᱚ ᱠᱟᱠᱚᱣᱟ᱾ ᱟᱨ ᱱᱩᱠᱩ ᱫᱚ ᱵᱟᱠᱚ ᱞᱟᱦᱟ ᱦᱚᱪᱚ ᱟᱵᱚᱱᱟ᱾ ᱱᱚᱣᱟ ᱟᱯᱮ ᱠᱚᱦᱚᱸ ᱟᱹᱰᱤ ᱜᱟᱱ ᱦᱚᱲ ᱵᱩᱡᱷᱟᱹᱣ ᱯᱮ, ᱞᱚᱡᱤᱠᱮᱞ ᱟᱨ ᱢᱮᱡᱤᱠᱮᱞ ᱪᱮᱫ ᱠᱟᱱᱟ᱾ ᱟᱫᱚ ᱟᱹᱰᱤ ᱜᱟᱱ ᱦᱚᱲ ᱫᱚ ᱟᱵᱚ ᱛᱟᱞᱟ ᱨᱮᱦᱚᱸ ᱞᱚᱡᱤᱠᱮᱞ ᱫᱚ ᱵᱟᱝ ᱠᱟᱛᱮ ᱢᱮᱡᱤᱠᱮᱞ ᱦᱚᱲ ᱢᱮᱱᱟᱜ ᱯᱮᱭᱟ, ᱡᱮ ᱚᱞ ᱪᱤᱠᱤ ᱛᱮᱜᱮ ᱜᱟᱱᱚᱜᱼᱟ᱾ ᱚᱞ ᱪᱤᱠᱤ ᱛᱮ ᱪᱮᱫ ᱦᱚᱸ ᱵᱟᱭ ᱜᱟᱱᱚᱜᱼᱟ, ᱤᱧ ᱞᱟᱹᱭ ᱟᱯᱮ ᱠᱟᱱᱟ᱾ ᱚᱞ ᱪᱤᱠᱤ ᱡᱮᱛᱮ ᱦᱚᱲ ᱵᱚ ᱪᱮᱫ ᱨᱮᱦᱚᱸ ᱥᱚᱨᱠᱟᱨ ᱵᱟᱭ ᱞᱟᱹᱜᱩᱭ ᱠᱷᱟᱱ ᱪᱮᱫ ᱯᱷᱟᱭᱫᱟ? ᱡᱟᱦᱟᱱ ᱯᱷᱟᱭᱫᱟ ᱢᱮᱱᱟᱜᱼᱟ? ᱪᱮᱫ ᱦᱚᱸ ᱵᱟᱹᱱᱩᱜᱼᱟ ᱯᱷᱟᱭᱫᱟ᱾ ᱪᱮᱫ ᱦᱚᱸ ᱯᱷᱟᱭᱫᱟ ᱵᱟᱹᱱᱩᱜᱼᱟ᱾ ᱟᱨ ᱚᱞ ᱪᱤᱠᱤ ᱫᱚ ᱪᱮᱫ ᱠᱟᱱᱟ? ᱟᱠᱪᱷᱟᱨ ᱜᱮᱭᱟᱱ ᱠᱟᱱᱟ᱾ ᱟᱠᱪᱷᱟᱨ ᱜᱮᱭᱟᱱ᱾ ᱵᱷᱟᱥᱟ ᱜᱮᱭᱟᱱ ᱦᱚᱸ ᱵᱟᱝ ᱠᱟᱱᱟ, ᱥᱟᱦᱤᱛᱭᱚ ᱜᱮᱭᱟᱱ ᱦᱚᱸ ᱵᱟᱝ ᱠᱟᱱᱟ, ᱵᱤᱥᱚᱭ ᱜᱮᱭᱟᱱ ᱦᱚᱸ ᱵᱟᱝ ᱠᱟᱱᱟ᱾ ᱠᱷᱟᱹᱞᱤ ᱠᱟ ᱠᱷᱟ ᱜᱟ ᱜᱷᱟ ᱜᱮ ᱫᱤᱱ ᱪᱮᱫ ᱢᱮ᱾ ᱟᱨ ᱚᱱᱟ ᱜᱮ ᱱᱤᱛ ᱦᱟᱹᱵᱤᱡ ᱟᱹᱣᱨᱤ ᱵᱚ ᱪᱮᱫᱟ᱾ ᱟᱫᱚ ᱢᱟᱱ ᱞᱤᱭᱟ ᱥᱟᱱᱛᱟᱞᱤ ᱵᱷᱟᱥᱟ ᱞᱟᱹᱜᱤᱫ ᱩᱲᱤᱥᱥᱟ ᱨᱮᱱ ᱦᱚᱲ ᱩᱲᱤᱭᱟᱹ ᱛᱮᱠᱚ ᱚᱞ ᱫᱟᱲᱮᱭᱟᱜᱼᱟ, ᱵᱟᱝᱜᱟᱞ ᱣᱟᱞᱟ ᱵᱟᱝᱞᱟ ᱛᱮ, ᱡᱷᱟᱲᱠᱷᱚᱸᱰ ᱣᱟᱞᱟ ᱚᱞ ᱪᱤᱠᱤ ᱟᱨ ᱦᱤᱱᱫᱤ ᱛᱮ, ᱤᱱᱟᱹᱠᱷᱟᱱ ᱵᱷᱟᱥᱟ ᱨᱮᱭᱟᱜ ᱵᱤᱠᱟᱥ ᱦᱩᱭᱩᱜᱼᱟ ᱪᱮ ᱵᱟᱝ? ᱥᱟᱹᱨᱤ ᱥᱟᱹᱨᱤ ᱨᱚᱲ ᱯᱮ᱾ ᱟᱹᱰᱤ ᱛᱮᱡᱤ ᱠᱮ ᱥᱟᱛ ᱦᱩᱭᱩᱜᱼᱟ᱾ ᱤᱱᱟᱹᱠᱷᱟᱱ ᱵᱷᱟᱥᱟ ᱵᱤᱠᱟᱥ ᱞᱟᱹᱜᱤᱫ ᱵᱚ ᱠᱟᱹᱢᱤ ᱠᱟᱱᱟ, ᱪᱮ ᱞᱤᱯᱤ ᱵᱤᱠᱟᱥ ᱞᱟᱹᱜᱤᱫ ᱵᱚ ᱠᱟᱹᱢᱤ ᱠᱟᱱᱟ? ᱟᱫᱚ ᱞᱤᱯᱤ ᱨᱮᱭᱟᱜ ᱱᱮᱭᱟᱣ ᱨᱮ ᱢᱮᱱᱟᱜ ᱵᱚᱣᱟ᱾ ᱟᱫᱚ ᱤᱧᱤᱧ ᱵᱤᱪᱟᱹᱨᱮᱜᱼᱟ ᱡᱮ ᱟᱭᱥᱮᱠ ᱨᱮᱭᱟᱜ ᱯᱚᱨᱤᱠᱠᱷᱟ ᱦᱚᱸ ᱚᱞ ᱪᱤᱠᱤ ᱟᱨ ᱦᱤᱱᱫᱤ ᱛᱮᱵᱚ ᱚᱞᱟ᱾ ᱢᱟᱱ ᱞᱤᱭᱟ ᱵᱚ ᱵᱤᱪᱟᱹᱨ ᱠᱮᱴᱮᱡ ᱞᱮᱠᱷᱟᱱ, ᱱᱩᱠᱩ ᱜᱮ ᱱᱟᱦᱟᱜ ᱠᱚ ᱵᱤᱨᱳᱫᱷᱟ, ᱩᱱᱠᱩ JMM ᱠᱚ ᱪᱤᱞᱤ ᱠᱚ᱾ ᱞᱮᱠᱤᱱ ᱵᱤᱨᱳᱫᱷ ᱛᱮ ᱪᱮᱫ ᱦᱩᱭᱩᱜᱼᱟ? ᱪᱮᱫ ᱦᱚᱸ ᱵᱟᱭ ᱦᱩᱭᱩᱜᱼᱟ᱾ ᱟᱠᱚ ᱦᱚᱸ ᱚᱞ ᱪᱤᱠᱤ ᱢᱟ ᱵᱟᱠᱚ ᱪᱮᱫᱚᱜ ᱠᱟᱱᱟ᱾ ᱟᱨ ᱵᱟᱠᱚ ᱨᱚᱠᱟᱣ ᱫᱟᱲᱮᱭᱟᱜᱼᱟ᱾ JMM ᱜᱮ ᱥᱚᱨᱠᱟᱨᱮ ᱪᱟᱞᱟᱣᱮᱫᱼᱟ ᱡᱷᱟᱲᱠᱷᱚᱸᱰ ᱨᱮ᱾ ᱵᱷᱟᱨᱚᱛ ᱥᱚᱨᱠᱟᱨ ᱟᱨ ᱨᱟᱡᱽᱯᱟᱞ ᱠᱷᱚᱱ ᱪᱤᱴᱷᱤ ᱵᱚ ᱧᱟᱢ ᱟᱠᱟᱫᱼᱟ ᱪᱮ ᱡᱷᱟᱲᱠᱷᱚᱸᱰ ᱥᱚᱨᱠᱟᱨ ᱵᱤᱫᱷᱟᱱ ᱥᱚᱵᱷᱟ ᱨᱮ ᱯᱟᱥ ᱞᱮᱠᱷᱟᱱ ᱜᱮ ᱨᱟᱡᱽ ᱵᱷᱟᱥᱟ ᱵᱮᱱᱟᱜᱼᱟ᱾ ᱚᱠᱚᱨᱮ ᱯᱟᱥᱮᱜᱼᱟ? ᱟᱨ ᱛᱤᱥ ᱦᱚᱸ ᱵᱟᱭ ᱯᱟᱥᱟ᱾ ᱟᱫᱚ ᱟᱵᱚ ᱛᱟᱞᱟᱨᱮ ᱟᱹᱰᱤᱜᱟᱱ ᱥᱚᱝᱜᱚᱴᱷᱚᱱ ᱪᱮ ᱯᱟᱨᱴᱤ, ᱱᱩᱠᱩ ᱫᱚ ᱟᱵᱚᱣᱟᱜ ᱞᱟᱦᱟᱜ ᱞᱟᱹᱜᱤᱫ ᱫᱚ ᱵᱟᱠᱚ ᱠᱟᱹᱢᱤ ᱠᱟᱱᱟ᱾ ᱯᱟᱨᱴᱤ ᱠᱚᱦᱚᱸ ᱠᱷᱟᱹᱞᱤ ᱟᱠᱚᱣᱟᱜ ᱥᱣᱟᱨᱛᱷ ᱞᱟᱹᱜᱤᱫ, ᱥᱚᱝᱜᱚᱴᱷᱚᱱ ᱦᱚᱸ ᱥᱣᱟᱨᱛᱷ ᱞᱟᱹᱜᱤᱫ, ᱱᱚᱠᱨᱤ ᱪᱟᱹᱠᱨᱤ ᱣᱟᱞᱟ ᱦᱚᱸ ᱥᱣᱟᱨᱛᱷ ᱞᱟᱹᱜᱤᱫ᱾ ᱟᱫᱚ ᱚᱱᱟ ᱢᱮᱱᱛᱮ ᱟᱵᱚ ᱦᱚᱸ ᱢᱟᱱᱮ ᱢᱤᱫ ᱵᱟᱨ ᱥᱴᱨᱟᱴᱮᱡᱤ ᱪᱮᱛᱟᱱ ᱨᱮ ᱫᱷᱮᱭᱟᱱ ᱮᱢᱚᱜ ᱫᱚᱨᱠᱟᱨ᱾ ᱟᱫᱚ ᱤᱧ ᱩᱭᱦᱟᱹᱨᱮᱜᱼᱟ, ᱱᱚᱣᱟ ᱚᱞᱪᱤᱠᱤ ᱚᱞᱪᱤᱠᱤ ᱠᱟᱛᱮ ᱛᱤᱱᱟᱹᱜ ᱜᱟᱱ ᱟᱱᱫᱷ ᱵᱤᱥᱣᱟᱥ ᱣᱟᱞᱟ ᱠᱚᱵᱚ ᱯᱟᱸᱡᱟ ᱟᱠᱟᱫ ᱠᱚᱣᱟ᱾ ᱟᱫᱚ ᱚᱱᱟ ᱪᱮᱛᱟᱱ ᱨᱮᱦᱚᱸ ᱟᱵᱚ ᱵᱤᱪᱟᱹᱨ ᱫᱚᱨᱠᱟᱨ᱾ ᱵᱷᱟᱥᱟ ᱤᱢᱯᱚᱨᱴᱮᱱᱴᱟ᱾ ᱯᱚᱱᱰᱤᱛ ᱨᱚᱜᱷᱩᱱᱟᱛᱷ ᱢᱩᱨᱢᱩ 1925 ᱨᱮ ᱚᱞᱪᱤᱠᱤ ᱵᱮᱱᱟᱣ ᱠᱮᱜᱼᱟ᱾ ᱚᱱᱟ ᱵᱷᱟᱥᱟ ᱢᱟ ᱵᱷᱟᱥᱟ ᱜᱮ, ᱥᱟᱱᱛᱟᱞᱤ ᱢᱟ ᱢᱟᱲᱟᱝ ᱛᱟᱦᱮᱸ ᱠᱟᱱ ᱜᱮᱭᱟ᱾ ᱪᱮ ᱱᱚᱣᱟ ᱛᱟᱲᱟᱜ ᱨᱮ ᱛᱟᱦᱮᱸ ᱠᱟᱱᱟ? ᱛᱚ ᱵᱷᱟᱥᱟ ᱫᱚ ᱞᱤᱯᱤ ᱠᱷᱚᱡ ᱟᱹᱰᱤ ᱢᱟᱨᱟᱝ ᱡᱤᱱᱤᱥ ᱠᱟᱱᱟ᱾ ᱱᱤᱛ ᱫᱚ ᱤᱱᱴᱮᱞᱤᱡᱮᱱᱥ ᱢᱟᱫᱷᱭᱚᱢ ᱛᱮ, ᱟᱨᱴᱤᱯᱷᱤᱥᱤᱭᱟᱞ ᱤᱱᱴᱮᱞᱤᱡᱮᱱᱥ, ᱟᱢ ᱟᱹᱰᱤᱜᱟᱱ ᱞᱤᱯᱤᱢ ᱵᱮᱱᱟᱣ ᱫᱟᱲᱮᱭᱟᱜᱼᱟ᱾ ᱚᱞᱪᱤᱠᱤ ᱞᱮᱠᱟᱱᱟᱜ ᱞᱤᱯᱤ ᱦᱚᱸ ᱟᱨᱴᱤᱯᱷᱤᱥᱤᱭᱟᱞ ᱤᱱᱴᱮᱞᱤᱡᱮᱱᱥ, ᱚᱱᱟ ᱫᱚ ᱵᱤᱜᱽᱭᱟᱱ ᱠᱟᱱᱟ, ᱤᱧᱡᱤᱱᱤᱭᱟᱨᱤᱝ ᱠᱟᱱᱟ, ᱱᱮᱛᱟᱨ ᱠᱚ ᱯᱟᱲᱦᱟᱣᱮᱫ ᱠᱚᱣᱟ᱾ ᱡᱮ ᱱᱤᱱᱟᱹᱜ ᱥᱟᱞ ᱵᱟᱫ ᱪᱮᱫ ᱦᱩᱭᱩᱜᱼᱟ, ᱚᱱᱟ ᱤᱱᱴᱮᱞᱤᱡᱮᱱᱥ ᱢᱟᱱᱮ ᱫᱚ ᱵᱚᱦᱚᱜ ᱨᱮᱭᱟᱜ ᱥᱚᱠᱛᱤ ᱟᱵᱚ ᱠᱚᱣᱟᱜ, ᱟᱨ ᱟᱨᱴᱤᱯᱷᱤᱥᱤᱭᱟᱞ ᱤᱱᱴᱮᱞᱤᱡᱮᱱᱥ ᱢᱟᱱᱮ ᱫᱚ ᱡᱟᱦᱟᱸ ᱢᱮᱥᱤᱱᱮ ᱵᱮᱱᱟᱣ ᱫᱟᱲᱮᱭᱟᱜᱼᱟ᱾ ᱟᱫᱚ ᱢᱮᱥᱤᱱ ᱫᱚ ᱵᱷᱟᱥᱟ ᱫᱚ ᱵᱟᱭ ᱵᱮᱱᱟᱣ ᱫᱟᱲᱮᱭᱟᱜᱼᱟ, ᱞᱤᱯᱤ ᱫᱚᱭ ᱵᱮᱱᱟᱣ ᱫᱟᱲᱮᱭᱟᱜᱼᱟ᱾ ᱟᱫᱚ ᱟᱵᱚ ᱱᱤᱛ ᱱᱚᱣᱟ ᱚᱞᱪᱤᱠᱤ ᱚᱞᱪᱤᱠᱤ ᱪᱟᱠᱠᱟᱨ ᱨᱮ ᱧᱮᱞᱮᱜ ᱟᱹᱧ, ᱟᱹᱰᱤᱜᱟᱱ ᱦᱚᱲ ᱫᱚ ᱚᱞᱪᱤᱠᱤ ᱵᱟᱝᱠᱷᱟᱱ ᱥᱤᱠᱲᱤᱭᱟ᱾ ᱜᱩᱡᱩᱜ ᱞᱮᱠᱟ ᱠᱚ ᱵᱩᱡᱷᱟᱹᱣᱟ᱾ ᱜᱩᱡᱩᱜ ᱞᱮᱠᱟᱭ ᱵᱩᱡᱷᱟᱹᱣᱟ᱾ ᱱᱤᱛ 100 ᱥᱟᱞ ᱯᱟᱨᱚᱢᱮᱱᱟ, 10% ᱦᱚᱸ ᱦᱚᱲ ᱚᱞᱪᱤᱠᱤ ᱵᱟᱠᱚ ᱪᱮᱫ ᱟᱠᱟᱫᱟ᱾ ᱟᱫᱚ ᱟᱨ ᱛᱤᱱᱟᱹᱜ ᱥᱚ ᱥᱟᱞ, ᱟᱨ 1000 ᱥᱟᱞ ᱨᱮᱠᱚ ᱪᱮᱫᱟ? ᱤᱱᱟᱹᱜ ᱛᱮᱢᱟ ᱵᱷᱟᱥᱟ ᱜᱮ ᱜᱩᱡᱩᱜᱼᱟ᱾ ᱫᱩᱱᱤᱭᱟᱹ ᱨᱮ 7000 ᱜᱟᱱ ᱵᱷᱟᱥᱟ ᱢᱮᱱᱟᱜᱼᱟ, ᱡᱮᱛᱮ ᱜᱚᱡ ᱪᱟᱵᱟᱜ ᱠᱟᱱᱟ᱾ ᱟᱹᱫᱤᱵᱟᱹᱥᱤ ᱛᱟᱞᱟᱨᱮ ᱱᱤᱭᱟᱹ ᱥᱟᱱᱛᱟᱞᱤ ᱥᱟᱨᱮᱡ ᱟᱠᱟᱱᱟ, ᱱᱚᱣᱟ ᱦᱚᱸ ᱜᱩᱡᱩᱜᱼᱟ᱾ ᱵᱷᱟᱥᱟ ᱢᱟ ᱫᱤᱱ ᱜᱮ ᱜᱩᱡᱩᱜ ᱠᱟᱱᱟ᱾ ᱞᱤᱯᱤ ᱜᱮ ᱠᱤᱪᱷᱩ ᱜᱟᱱ ᱰᱟᱹᱝᱨᱤ ᱜᱩᱯᱤ ᱠᱚᱠᱚ ᱪᱮᱫᱮᱜᱼᱟ, ᱠᱟᱰᱟ ᱜᱩᱯᱤ ᱠᱚ᱾ ᱴᱷᱤᱠᱤᱧ ᱢᱮᱱᱟ ᱪᱮ ᱵᱟᱝ? ᱰᱟᱠᱛᱟᱨ, ᱤᱧᱡᱤᱱᱤᱭᱟᱨ, ᱠᱚᱞᱮᱡᱽ ᱠᱚᱲᱟ ᱠᱩᱲᱤ ᱠᱚ ᱪᱮᱫᱮᱜᱼᱟ? ᱢᱟᱥᱮ ᱞᱟᱹᱭ ᱯᱮ᱾ ᱵᱟᱠᱚ ᱪᱮᱫᱟ᱾ ᱩᱱᱤ ᱢᱮᱱᱟ, "ᱪᱮᱫᱟᱜ ᱤᱧ ᱪᱮᱫᱟ? ᱱᱚᱣᱟ ᱛᱮᱢᱟ ᱱᱚᱠᱨᱤ ᱜᱮ ᱵᱟᱭ ᱧᱟᱢᱚᱜᱼᱟ, ᱱᱚᱣᱟ ᱛᱮᱢᱟ ᱥᱠᱩᱞ ᱠᱚᱨᱮ ᱯᱟᱲᱦᱟᱣ ᱜᱮ ᱵᱟᱭ ᱦᱩᱭᱩᱜᱼᱟ, ᱪᱮᱫ ᱠᱟᱛᱮ ᱦᱚᱸ ᱪᱮᱫ ᱦᱩᱭᱩᱜᱼᱟ?" ᱟᱫᱚ ᱱᱚᱣᱟ ᱞᱤᱯᱤ ᱵᱟᱨᱮ ᱨᱮ ᱛᱷᱚᱲᱟ ᱚᱱᱟ ᱢᱮᱱᱛᱮᱧ ᱞᱟᱹᱭᱟᱫ ᱯᱮᱭᱟ, ᱟᱯᱮ ᱠᱚᱣᱟᱜ ᱵᱚᱦᱚᱜ ᱠᱚ ᱛᱷᱚᱲᱟ ᱴᱷᱤᱠ ᱯᱮ᱾ ᱡᱟᱦᱟᱸ ᱨᱚᱱᱱᱤᱛᱤ ᱛᱮ ᱥᱮᱫᱟᱭ ᱠᱚ ᱢᱮᱱᱟ, "ᱚᱞᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾" ᱤᱧᱤᱧ ᱵᱩᱡᱷᱟᱹᱣ ᱠᱮᱫ ᱠᱚᱣᱟ, ᱱᱚᱣᱟ ᱢᱮᱫ ᱫᱚ ᱚᱠᱟᱨᱮ ᱧᱟᱢᱚᱜᱼᱟ? ᱠᱟᱞᱠᱟᱛᱟ ᱪᱮ ᱫᱤᱞᱞᱤ ᱪᱮ ᱯᱟᱴᱱᱟ ᱪᱮ ᱨᱟᱸᱪᱤ? ᱢᱮᱱᱟ ᱠᱚ ᱤᱫᱩ ᱪᱚᱝ᱾ ᱚᱸᱰᱮ ᱢᱟ ᱵᱟᱭ ᱧᱟᱢᱚᱜ ᱜᱮᱭᱟ ᱛᱚ ᱫᱚᱠᱟᱱ ᱨᱮᱢᱟ᱾ ᱱᱚᱣᱟ ᱯᱟᱨᱞᱤᱭᱟᱢᱮᱱᱴ ᱨᱮ ᱧᱟᱢᱚᱜᱼᱟ ᱵᱷᱟᱥᱟ ᱢᱟᱨᱯᱷᱟᱛ᱾ ᱟᱫᱚ ᱤᱧᱟᱹᱜ ᱵᱤᱪᱟᱹᱨ ᱛᱮ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱪᱮᱫ ᱞᱮᱠᱟ ᱨᱮᱵᱚ ᱥᱩᱫᱷᱟᱹᱨᱟ, ᱱᱚᱣᱟ ᱟᱹᱰᱤ ᱢᱟᱨᱟᱝ ᱥᱚᱢᱚᱥᱥᱟ ᱠᱟᱱᱟ᱾ ᱟᱨ ᱱᱚᱣᱟ ᱵᱟᱵᱚ ᱥᱩᱫᱷᱟᱹᱨ ᱫᱟᱲᱮᱭᱟᱜ ᱠᱷᱟᱱ ᱟᱛᱳ ᱨᱮᱱ ᱦᱚᱲ ᱵᱟᱠᱚ ᱡᱩᱢᱤᱫ ᱫᱟᱲᱮᱭᱟᱜᱼᱟ, ᱟᱛᱳ ᱨᱮ ᱥᱚᱢᱟᱡᱽ ᱥᱩᱫᱷᱟᱹᱨ ᱵᱟᱭ ᱦᱮᱡ ᱫᱟᱲᱮᱭᱟᱜᱼᱟ᱾ ᱟᱨ ᱱᱩᱠᱩ ᱢᱟᱹᱡᱷᱤ ᱠᱚᱫᱚ ᱵᱚᱝᱥᱚᱜᱚᱛᱚ ᱢᱮᱱᱟᱜ ᱠᱚᱣᱟ᱾ ᱟᱨ ᱱᱩᱠᱩ ᱢᱟᱹᱡᱷᱤ ᱫᱚ ᱥᱚᱝᱵᱤᱫᱷᱟᱱ, ᱠᱟᱹᱱᱩᱱ, ᱢᱟᱱᱚᱵᱟᱫᱷᱤᱠᱟᱨ ᱠᱚ ᱵᱟᱠᱚ ᱢᱟᱱᱟᱣᱟ, ᱜᱚᱱᱚᱛᱚᱱᱛᱨᱚ ᱦᱚᱸ ᱵᱟᱠᱚ ᱢᱟᱱᱟᱣᱟ᱾ ᱟᱫᱚ ᱱᱚᱝᱠᱟᱱ ᱢᱟᱹᱡᱷᱤ ᱫᱚ ᱟᱛᱳ ᱨᱮᱱ ᱦᱚᱲ ᱪᱮᱫᱟᱜ ᱮ ᱡᱩᱢᱤᱫ ᱠᱚᱣᱟ? ᱵᱷᱟᱥᱟ ᱜᱮ ᱞᱟᱹᱠᱛᱤ ᱵᱟᱹᱱᱩᱜᱼᱟ᱾ ᱠᱷᱟᱹᱞᱤ ᱡᱚᱢ ᱧᱩ, ᱮᱱᱮᱡ ᱥᱮᱨᱮᱧ, ᱨᱩᱢᱩᱜ ᱵᱩᱞᱩᱜ ᱜᱮ ᱞᱟᱹᱠᱛᱤ ᱢᱮᱱᱟᱜᱼᱟ᱾ ᱟᱫᱚ ᱱᱚᱣᱟ ᱞᱟᱹᱜᱤᱫ ᱢᱟᱠᱚ ᱡᱚᱴᱟᱣ ᱟᱠᱟᱱᱟ᱾ ᱟᱨᱦᱚᱸ ᱱᱚᱣᱟ ᱠᱚᱞᱦᱟᱱ ᱠᱚᱨᱮ ᱱᱮᱛᱟᱨ ᱫᱚ ᱯᱨᱟᱭᱤᱡᱽ ᱡᱚᱢ ᱠᱚ ᱮᱦᱚᱵ ᱟᱠᱟᱫᱼᱟ, ᱠᱷᱟᱹᱥᱤ ᱡᱚᱢ᱾ ᱦᱮᱸ? ᱦᱳᱭ, ᱳᱰᱤᱥᱟ ᱠᱚᱨᱮ ᱦᱚᱸ ᱱᱤᱭᱟᱹ ᱥᱟᱨᱟᱭᱠᱮᱞᱟ ᱟᱨ, ᱦᱳᱭ᱾ ᱟᱫᱚ ᱯᱨᱟᱭᱤᱡᱽ ᱡᱚᱢ ᱢᱟᱱᱮ ᱡᱚᱢ ᱧᱩ, ᱮᱱᱮᱡ ᱥᱮᱨᱮᱧ, ᱨᱟᱹᱥᱠᱟᱹ ᱨᱮ᱾ ᱚᱠᱚᱭ ᱚᱛᱷᱚᱨᱟᱭᱤᱡᱽ ᱟᱠᱟᱫᱼᱟᱭ? ᱢᱟᱨᱟᱝ ᱵᱩᱨᱩ ᱠᱷᱚᱱ ᱮᱦᱚᱵ ᱠᱟᱱᱟ᱾ ᱵᱟᱝ, ᱚᱱᱛᱮ ᱠᱷᱚᱡ ᱫᱚ ᱵᱟᱭ ᱦᱩᱭ ᱫᱟᱲᱮᱭᱟᱜᱼᱟ᱾ ᱢᱟᱨᱟᱝ ᱵᱩᱨᱩ ᱠᱷᱚᱡ ᱫᱚ ᱵᱟᱝ, ᱱᱚᱣᱟ ᱥᱟᱹᱨᱟᱹᱭᱠᱮᱞᱟ᱾ ᱵᱩᱱᱰᱩ ᱥᱟᱦᱮᱵ, ᱵᱩᱱᱰᱩ᱾ ᱚ, ᱢᱟᱨᱟᱝ ᱵᱩᱱᱰᱩ᱾ ᱦᱳᱭ᱾ ᱦᱳᱭ, ᱦᱳᱭ, ᱴᱷᱤᱠ ᱮᱢ ᱢᱮᱱᱮᱫᱼᱟ᱾ ᱦᱳᱭ᱾ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱤᱧ ᱢᱮᱱᱟ ᱢᱟᱨᱟᱝ ᱵᱩᱨᱩ ᱪᱮᱢ ᱢᱮᱱᱮᱫ᱾ ᱵᱟᱝ, ᱵᱟᱝ, ᱢᱟᱨᱟᱝ ᱵᱩᱱᱰᱩ ᱫᱚ ᱴᱷᱤᱠ ᱜᱮᱭᱟ᱾ ᱚᱸᱰᱮ ᱠᱷᱚᱡ ᱱᱚᱣᱟ ᱥᱟᱹᱨᱟᱹᱭᱠᱮᱞᱟ ᱥᱮᱫ ᱯᱟᱥ ᱮᱱᱟ᱾ ᱦᱳᱭ᱾ ᱟᱨ ᱱᱚᱣᱟ ᱡᱳᱱ ᱨᱮᱫᱚ ᱯᱨᱟᱭᱤᱡᱽ ᱡᱚᱢ ᱧᱩᱛᱩᱢ ᱛᱮᱠᱚ ᱪᱟᱸᱫᱟᱭᱟ, ᱢᱤᱢᱤᱫᱴᱟᱝ ᱟᱹᱛᱩ ᱨᱮ 10 ᱞᱟᱠᱷ, 15 ᱞᱟᱠᱷ ᱴᱟᱠᱟ ᱠᱚ ᱠᱷᱚᱨᱪᱟᱭᱟ᱾ ᱠᱚᱢᱯᱤᱴᱤᱥᱚᱱ ᱛᱚ᱾ ᱚᱱᱟᱛᱤᱧ ᱢᱮᱱ ᱫᱟᱲᱮᱭᱟᱜ ᱠᱟᱱᱟ, ᱵᱩᱱᱰᱩ ᱠᱷᱚᱱ ᱜᱮ ᱱᱩᱭ ᱯᱷᱩᱴᱵᱚᱞ ᱯᱞᱮᱭᱟᱨ ᱵᱟᱭ ᱛᱟᱦᱮᱸ ᱥᱩᱫᱟᱹᱢ᱾ ᱩᱱᱤ ᱥᱟᱞᱟᱜ ᱥᱚᱢᱯᱚᱨᱠ ᱟᱞᱮᱭᱟᱜ ᱥᱳᱥᱟᱭᱴᱤ ᱨᱮ ᱛᱟᱦᱮᱱ ᱠᱷᱟᱱ, ᱤᱧᱮ ᱱᱮᱣᱛᱟ ᱞᱤᱫᱤᱧᱟ᱾ ᱱᱚᱰᱮ ᱟᱹᱞᱤᱧ ᱯᱨᱚᱛᱷᱚᱢ ᱵᱟᱨ ᱱᱚᱣᱟ ᱠᱚᱞᱮ ᱠᱚᱨᱟᱣᱟ, ᱟᱹᱵᱤᱱ ᱦᱚᱸ ᱦᱤᱡᱩᱜ ᱵᱤᱱ᱾ ᱟᱫᱚ ᱵᱟᱹᱧ ᱪᱟᱞᱟᱣ ᱞᱮᱱᱟ, ᱤᱧ ᱚᱱᱟ ᱠᱚᱱᱥᱮᱯᱴ ᱵᱟᱹᱧ ᱠᱩᱥᱤᱭᱟᱫᱟ᱾ ᱚᱱᱟ ᱵᱟᱫ ᱤᱧ ᱜᱚᱴᱟ ᱠᱚᱢᱯᱞᱤᱴ ᱠᱮᱫᱟ᱾ ᱯᱨᱟᱭᱤᱡᱽ ᱴᱷᱤᱠ ᱜᱮᱭᱟ ᱚᱱᱟ ᱫᱚ᱾ ᱵᱟᱝᱜᱮ, ᱢᱤᱫᱴᱤᱡ ᱟᱵᱚ ᱯᱮᱲᱟ ᱦᱚᱲ ᱜᱮ ᱢᱤᱫᱴᱤᱡ ᱡᱮ ᱦᱮᱡ ᱞᱮᱱᱟ, ᱟᱞᱮ ᱱᱮᱣᱛᱟ᱾ ᱯᱨᱟᱭᱤᱡᱽ ᱡᱚᱢ ᱢᱮᱱᱮᱜᱼᱟ, ᱱᱮᱣᱛᱟᱭᱮᱫ ᱯᱮ᱾ ᱯᱨᱟᱭᱤᱡᱽ ᱡᱚᱢ? ᱪᱮᱫ ᱯᱨᱟᱭᱤᱡᱽ ᱤᱧ ᱢᱮᱛᱟᱭ ᱠᱟᱱᱟ? ᱤᱧ ᱡᱚᱢ ᱠᱟᱱᱟ ᱯᱟᱨᱣᱟ ᱠᱚ ᱯᱟᱞᱮ ᱤᱥᱤᱱ ᱠᱚ᱾ ᱯᱨᱟᱭᱤᱡᱽ ᱡᱚᱢ ᱩᱱᱟᱹᱝ ᱢᱟᱱᱮ ᱵᱚᱦᱚᱜ ᱜᱮ ᱠᱷᱟᱨᱟᱯ ᱩᱛᱟᱹᱨ ᱮᱱᱟ, ᱯᱨᱟᱭᱤᱡᱽ ᱡᱚᱢ ᱜᱮ ᱵᱟᱹᱧ ᱠᱞᱤᱭᱟᱨ ᱫᱟᱲᱮᱭᱟᱫᱟ᱾ ᱟᱹᱰᱤ ᱦᱚᱸ ᱵᱟᱹᱧ ᱠᱩᱞᱤ ᱫᱟᱲᱮᱭᱟᱭ ᱠᱟᱱᱟ, ᱞᱟᱡᱟᱣ ᱧᱚᱜ ᱠᱟᱱᱟ, ᱢᱟᱱᱮ ᱯᱨᱟᱭᱤᱡᱽ ᱡᱚᱢ ᱛᱚ ᱟᱨ ᱪᱮᱫ ᱯᱨᱟᱭᱤᱡᱽ? ᱯᱨᱟᱭᱤᱡᱽ ᱨᱮᱜᱮᱧ ᱛᱷᱟᱠᱮᱱ ᱮᱱᱟ᱾ ᱥᱟᱦᱮᱵᱽ, ᱱᱚᱣᱟ ᱚᱱᱟ ᱥᱠᱨᱤᱯᱴ ᱣᱟᱞᱟ ᱴᱚᱯᱤᱠ ᱨᱮᱜᱮ, ᱡᱮᱢᱚᱱ ᱵᱷᱟᱨᱚᱛ ᱨᱮ ᱪᱮ ᱡᱟᱦᱟᱸ ᱨᱟᱡᱽ ᱨᱮᱜᱮ ᱡᱟᱦᱟᱸ ᱛᱤᱱᱟᱹᱜ ᱵᱷᱟᱥᱟ ᱢᱮᱱᱟᱜᱼᱟ, ᱚᱱᱟ ᱵᱤᱠᱟᱥ ᱨᱮᱭᱟᱜ ᱫᱚ ᱥᱚᱨᱠᱟᱨᱮ ᱠᱟᱹᱢᱤᱭᱟ᱾ ᱟᱨ ᱟᱹᱫᱤᱵᱟᱹᱥᱤ ᱵᱷᱟᱥᱟ ᱵᱤᱠᱟᱥ ᱨᱮᱫᱚ ᱱᱚᱣᱟ ᱚᱞ ᱪᱤᱠᱤ ᱠᱟᱨᱚᱱ ᱛᱮ, ᱠᱟᱨᱚᱱ ᱵᱷᱟᱥᱟ ᱨᱮᱭᱟᱜ ᱢᱟ ᱢᱟᱱᱚᱛ ᱞᱟᱹᱜᱤᱫ ᱢᱟ ᱵᱟᱢ ᱞᱟᱹᱲᱦᱟᱹᱭ, ᱟᱢ ᱫᱚ ᱢᱮᱱᱟᱢᱟ ᱚᱞ ᱪᱤᱠᱤ ᱵᱤᱠᱟᱥ ᱨᱮ, ᱟᱫᱚ ᱵᱟᱹᱠᱤ ᱞᱟᱹᱜᱤᱫ ᱫᱚ ᱜᱚᱵᱷᱢᱮᱱᱴ, ᱟᱨ ᱟᱢ ᱫᱚᱢ ᱢᱮᱱᱟ ᱟᱵᱚ ᱜᱮᱵᱚ ᱞᱟᱦᱟᱭᱟ ᱚᱞ ᱪᱤᱠᱤ᱾ ᱟᱫᱚ ᱱᱚᱣᱟ ᱫᱚ ᱚᱠᱟ ᱞᱮᱠᱟ? ᱵᱟᱝᱟ, ᱴᱷᱤᱠ ᱜᱮᱭᱟ᱾ ᱟᱯᱮ ᱟᱨᱦᱚᱸ ᱵᱟᱰᱟᱭ ᱯᱮ, ᱵᱷᱟᱨᱚᱛ ᱫᱤᱥᱚᱢ ᱨᱮ ᱱᱤᱛ 21ᱴᱤ ᱵᱷᱟᱥᱟ ᱢᱮᱱᱟᱜᱼᱟ ᱮᱭᱤᱴ ᱥᱤᱰᱩᱞ ᱨᱮ᱾ ᱟᱹᱰᱤ ᱜᱟᱱ ᱵᱷᱟᱥᱟ, ᱵᱚᱞᱠᱤ 50% ᱠᱷᱚᱱ ᱰᱷᱮᱨ ᱵᱷᱟᱥᱟ ᱞᱤᱯᱤ ᱫᱚ ᱦᱤᱱᱫᱤ ᱜᱮ᱾ ᱦᱤᱱᱫᱤ ᱜᱮ᱾ ᱡᱮᱥᱮ ᱟᱥᱟᱢ ᱨᱮ ᱱᱩᱭ ᱥᱚᱦᱟᱱ ᱥᱟᱱᱤᱨᱟᱢ ᱠᱤᱱ ᱦᱮᱡ ᱟᱠᱟᱱᱟ ᱟᱨ ᱵᱟᱹᱠᱤ ᱠᱚ, ᱵᱳᱰᱳ ᱵᱷᱟᱥᱟ ᱟᱨ ᱟᱵᱚᱣᱟᱜ ᱥᱟᱱᱛᱟᱞᱤ ᱢᱤᱫ ᱛᱮᱜᱮ 8 ᱥᱤᱰᱩᱞ ᱮᱱᱟ᱾ ᱵᱳᱰᱳ ᱫᱚ ᱦᱤᱱᱫᱤ ᱛᱮᱜᱮ ᱠᱚ ᱚᱞ ᱠᱮᱜᱼᱟ, ᱱᱤᱛ ᱨᱟᱡᱽ ᱵᱷᱟᱥᱟ ᱞᱮᱠᱟ ᱟᱠᱚ ᱵᱳᱰᱳ ᱞᱮᱱᱰ ᱮᱨᱤᱭᱟ ᱨᱮᱫᱚ ᱞᱟᱹᱜᱩᱭᱮᱱᱟ᱾ ᱟᱨ ᱟᱵᱚ ᱫᱚ ᱚᱱᱟ ᱪᱤᱠᱤ ᱨᱮᱜᱮ ᱪᱤᱠᱤᱡ ᱠᱚᱜ ᱢᱟᱭ, ᱚᱱᱠᱟ ᱜᱮ ᱦᱩᱭᱩᱜ ᱠᱟᱱᱟ ᱛᱚ᱾ 25 ᱥᱟᱞ ᱯᱟᱨᱚᱢᱮᱱᱟ, ᱟᱨᱦᱚᱸ 25 ᱥᱟᱞ ᱯᱟᱨᱚᱢᱚᱜᱼᱟ᱾ ᱡᱷᱟᱲᱠᱷᱚᱸᱰ ᱨᱮᱫᱚ ᱱᱚᱣᱟ ᱫᱚ ᱨᱟᱡᱽ ᱵᱷᱟᱥᱟ ᱵᱮᱱᱟᱜ ᱨᱮᱭᱟᱜ ᱦᱚᱨ ᱜᱮ ᱵᱟᱹᱱᱩᱜᱼᱟ᱾ ᱟᱫᱚ ᱟᱵᱚ ᱠᱚᱦᱚᱸ ᱟᱯᱮ ᱵᱤᱪᱟᱹᱨ ᱫᱚᱨᱠᱟᱨ, ᱨᱟᱡᱽ ᱵᱷᱟᱥᱟ ᱵᱚ ᱵᱮᱱᱟᱣᱟ ᱪᱮ ᱱᱚᱣᱟ ᱚᱞ ᱪᱤᱠᱤ ᱯᱤᱪᱷᱟᱹ ᱨᱮᱜᱮ ᱵᱚ ᱞᱟᱜᱟᱣ ᱠᱚᱜᱼᱟ? ᱟᱫᱚ ᱤᱧ ᱱᱚᱝᱠᱟᱧ ᱵᱤᱪᱟᱹᱨᱮᱜᱼᱟ, ᱢᱟ ᱟᱯᱮ ᱠᱚᱦᱚᱸ ᱱᱚᱣᱟ ᱵᱤᱪᱟᱹᱨ ᱯᱮ, ᱱᱚᱣᱟ ᱚᱞ ᱪᱤᱠᱤ ᱨᱮᱭᱟᱜ ᱟᱸᱫᱷᱟ ᱯᱟᱹᱛᱭᱟᱹᱣ ᱪᱮ ᱱᱚᱣᱟ ᱯᱤᱪᱷᱟᱹ ᱨᱮ ᱞᱟᱴᱠᱟᱣ ᱠᱚᱜ ᱛᱮ ᱠᱳᱭ ᱞᱟᱵᱷ ᱵᱟᱹᱱᱩᱜᱼᱟ᱾ ᱟᱵᱚ ᱡᱟᱦᱟᱸᱭ ᱡᱟᱦᱟᱸ ᱞᱤᱯᱤ ᱛᱮ ᱚᱞ ᱥᱟᱱᱟᱭᱮ ᱠᱟᱱᱟ ᱚᱞ ᱢᱟ, ᱚᱱᱟ ᱛᱮᱢᱟ ᱵᱷᱟᱥᱟ ᱵᱤᱠᱟᱥ ᱢᱟ ᱦᱩᱭᱩᱜ ᱜᱮᱭᱟ ᱛᱚ, ᱥᱟᱦᱤᱛᱭᱟᱜ ᱦᱚᱸ ᱵᱤᱠᱟᱥ ᱢᱮᱱᱟᱜᱼᱟ᱾ ᱱᱤᱛ ᱫᱚ ᱚᱞ ᱪᱤᱠᱤ ᱨᱮᱱ ᱨᱟᱭᱴᱟᱨᱥ ᱠᱚ ᱡᱟᱦᱟᱸ ᱯᱨᱟᱭᱤᱡᱽ ᱠᱚ ᱧᱟᱢᱮᱜᱼᱟ, ᱪᱮᱫ ᱠᱚ ᱚᱞᱮᱜᱼᱟ ᱟᱠᱚ ᱜᱮᱠᱚ ᱵᱟᱰᱟᱭᱟ᱾ ᱥᱚᱢᱟᱡᱽ ᱥᱩᱫᱷᱟᱹᱨ ᱨᱮᱭᱟᱜ ᱢᱟ ᱡᱟᱦᱟᱱᱟᱜ ᱱᱤᱛ ᱦᱟᱹᱵᱤᱡ ᱯᱩᱛᱷᱤ ᱜᱮ ᱵᱟᱹᱱᱩᱜᱼᱟ᱾ ᱟᱫᱚ ᱥᱟᱦᱤᱛᱭᱚ ᱫᱚᱠᱚ ᱢᱮᱱᱟ ᱥᱚᱢᱟᱡᱽ ᱠᱟ ᱫᱚᱨᱯᱚᱱ ᱦᱟᱭ᱾ ᱟᱫᱚ ᱟᱵᱚᱣᱟᱜ ᱥᱟᱦᱤᱛᱭᱚ ᱫᱚ ᱦᱟᱴ ᱯᱟᱛᱟ ᱨᱮᱠᱤᱱ ᱧᱟᱯᱟᱢ ᱮᱱᱟ, ᱦᱟᱺᱰᱤ ᱠᱤᱱ ᱧᱩ ᱠᱮᱜᱼᱟ, ᱵᱩᱨᱩ ᱥᱮᱫ ᱠᱤᱱ ᱥᱮᱱ ᱮᱱᱟ, ᱱᱚᱣᱟ ᱜᱮᱛᱚ᱾ ᱵᱟᱠᱷᱟᱱ ᱟᱹᱛᱩ ᱨᱮ ᱰᱟᱹᱱ ᱠᱚ ᱧᱟᱢ ᱠᱮᱫᱮᱭᱟ, ᱱᱚᱝᱠᱟ ᱠᱮᱫᱮᱭᱟ ᱠᱚ, ᱚᱱᱠᱟ ᱠᱮᱫᱮᱭᱟ ᱠᱚ᱾ ᱟᱨ ᱱᱩᱱᱟᱹᱜ ᱥᱟᱸᱜᱮ ᱚᱱᱱᱭᱟᱭ ᱚᱛᱛᱟᱪᱟᱨ ᱦᱩᱭᱩᱜ ᱠᱟᱱᱟ, ᱰᱟᱸᱰᱚᱢ, ᱵᱟᱨᱚᱱ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ, ᱨᱩᱢᱩᱜ ᱵᱩᱞᱩᱜ ᱮᱢᱟᱱ ᱛᱮᱱ, ᱢᱚᱦᱤᱞᱟ ᱵᱤᱨᱳᱫᱷᱤ ᱢᱟᱱᱥᱤᱠᱛᱟ, ᱦᱤᱸᱥᱟᱹ ᱥᱩᱭᱟᱹ, ᱱᱚᱣᱟ ᱠᱚ ᱪᱮᱛᱟᱱ ᱨᱮᱢᱟ ᱡᱟᱦᱟᱱ ᱠᱟᱹᱦᱱᱤ ᱠᱚ, ᱰᱨᱟᱢᱟ ᱠᱚᱢᱟ ᱵᱟᱹᱧ ᱧᱮᱞᱮᱜᱼᱟ᱾ ᱟᱹᱞᱤᱧ ᱢᱟ ᱥᱟᱦᱤᱛᱭᱚ ᱮᱠᱟᱰᱮᱢᱤ ᱥᱮᱠᱨᱮᱴᱟᱨᱤ ᱦᱚᱸ ᱫᱤᱞᱞᱤ ᱨᱮᱞᱤᱧ ᱢᱮᱛᱟᱫ ᱫᱮᱭᱟ, ᱢᱟᱲᱟᱝ ᱢᱟ ᱪᱤᱴᱷᱤ ᱞᱤᱧ ᱵᱷᱮᱡᱟ ᱞᱮᱜᱼᱟ ᱡᱮ ᱪᱮᱫ ᱞᱟᱹᱜᱤᱫ ᱯᱮ ᱮᱢᱟ ᱠᱚ ᱠᱟᱱᱟ? ᱟᱞᱮ ᱢᱟ ᱵᱟᱞᱮ ᱵᱟᱰᱟᱭᱟ ᱪᱮᱫ ᱠᱚᱠᱚ ᱚᱞᱮᱜᱼᱟ᱾ संताली भाषा नहीं जानता है और ओलचिकी में लिखता है और नहीं जानता है, तो बंद करो ये सब। आप लोग तेलुगु, तमिल, मराठी, गुजराती, हिंदी, बांग्ला, उड़िया, आसामी से तुलना करो, वो लोग को ट्रांसलेट कराओ। ᱟᱫᱚ ᱩᱱᱠᱩ ᱦᱚᱸ ᱟᱸᱫᱷᱟ ᱯᱟᱹᱛᱭᱟᱹᱣ ᱞᱮᱠᱟ ᱠᱷᱟᱱᱟ ᱯᱩᱨᱛᱤ ᱠᱮ ᱞᱤᱭᱮ ᱫᱮᱛᱮ ᱜᱮ, ᱚᱱᱠᱟ ᱜᱮ ᱦᱩᱭᱩᱜ ᱠᱟᱱᱟ᱾ ᱟᱨ ᱟᱵᱚ ᱦᱚᱸ ᱟᱸᱫᱷᱟ ᱯᱟᱹᱛᱭᱟᱹᱣ, ᱚᱞ ᱪᱤᱠᱤ ᱡᱤᱱᱫᱟᱵᱟᱫ, ᱟᱹᱫᱤᱵᱟᱹᱥᱤ ᱠᱚᱣᱟᱜ ᱢᱮᱫ ᱪᱤᱠᱤ ᱠᱟᱱᱟ᱾ ᱠᱚᱱ ᱜᱟᱦᱨᱟᱭ ᱢᱮ ᱡᱟᱭᱜᱟ, ᱚᱞ ᱪᱤᱠᱤ ᱢᱟ ᱫᱤᱠᱩ ᱵᱟᱭ ᱵᱟᱰᱟᱭ᱾ ᱡᱟᱦᱟᱱ ᱜᱮ ᱮᱢᱟᱛᱮ ᱮᱢᱟᱛᱮ᱾ ᱦᱳᱭ, ᱠᱷᱟᱹᱞᱤ ᱡᱟᱭᱜᱟ ᱵᱷᱟᱨᱚ᱾ ᱟᱪᱪᱷᱟ, ᱵᱤᱥᱚᱭ ᱨᱮ ᱯᱷᱤᱨ ᱤᱧ ᱦᱮᱡ ᱧᱚᱜᱚᱜ ᱠᱟᱱᱟ᱾ ᱟᱵᱚ ᱥᱩᱫᱷᱟᱹᱨ ᱞᱟᱹᱠᱛᱤ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ᱾ ᱱᱚᱣᱟ ᱵᱮᱵᱚᱥᱛᱷᱟ ᱵᱟᱭ ᱥᱩᱫᱷᱟᱹᱨᱚᱜ ᱠᱷᱟᱱ ᱟᱹᱛᱩ ᱵᱟᱭ ᱥᱩᱫᱷᱟᱹᱨᱚᱜᱼᱟ᱾ ᱟᱫᱚ ᱱᱚᱣᱟ ᱨᱮ ᱟᱹᱰᱤ ᱞᱮᱠᱟᱱᱟᱜ ᱯᱨᱚᱵᱞᱮᱢ ᱠᱚ ᱢᱮᱱᱟᱜᱼᱟ, ᱠᱟᱹᱡ ᱵᱚ ᱪᱟᱨᱪᱟᱭᱟ ᱱᱟᱦᱟᱜ᱾ ᱫᱚᱥᱟᱨ ᱥᱩᱫᱷᱟᱹᱨ ᱫᱚ ᱱᱤᱥᱟᱹ᱾ ᱦᱟᱺᱰᱤ ᱯᱟᱹᱨᱣᱟᱹ ᱠᱚ ᱵᱟᱢ ᱵᱚᱱᱫᱚᱭᱟ ᱡᱟᱦᱟᱸ ᱞᱮᱠᱟ ᱛᱮᱜᱮ, ᱤᱱᱟᱹᱠᱷᱟᱱ ᱟᱢᱟᱜ ᱥᱚᱢᱟᱡᱽ ᱥᱩᱫᱷᱟᱹᱨ ᱫᱚ ᱢᱩᱥᱠᱤᱞ ᱜᱮᱭᱟ᱾ ᱱᱩᱠᱩ ᱧᱩ ᱵᱩᱞ ᱢᱟᱛᱟᱞ ᱣᱟᱞᱟ ᱠᱚᱜᱮ ᱛᱚᱠᱚ ᱪᱟᱞᱟᱣᱟ᱾ ᱥᱟᱱᱛᱟᱞ ᱯᱟᱨᱜᱟᱱᱟ ᱨᱮᱢᱟ ᱠᱚᱲᱟ ᱠᱚ ᱞᱟᱜᱮ ᱠᱚ ᱜᱩᱡᱩᱜ ᱠᱟᱱᱟ, ᱟᱨ ᱩᱱᱠᱩ ᱨᱟᱺᱰᱤ ᱠᱚᱣᱟᱜ ᱥᱚᱝᱜᱚᱴᱷᱚᱱ ᱠᱚ ᱵᱮᱱᱟᱣ ᱟᱠᱟᱫ᱾ ᱱᱤᱛᱚᱜ ᱠᱚ ᱜᱩᱡᱩᱜ ᱠᱟᱱᱟ ᱪᱮ ᱵᱟᱝ? ᱵᱟᱝᱜᱮ, ᱵᱚᱱᱫᱚᱭᱮᱱ᱾ ᱱᱩᱠᱩ ᱵᱤᱨᱳᱫᱷ ᱨᱮᱠᱚ ᱨᱚᱲᱮᱫᱼᱟ, ᱟᱞᱮ ᱨᱮᱱ ᱦᱚᱲ ᱠᱚ ᱜᱚᱡ ᱪᱟᱵᱟᱭᱮᱱᱟ ᱦᱟᱺᱰᱤ ᱯᱟᱹᱨᱣᱟᱹ ᱧᱩ ᱛᱮ, ᱟᱞᱚ ᱵᱚ ᱧᱩᱭ ᱢᱟ, ᱱᱚᱣᱟ ᱵᱤᱨᱳᱫᱷ ᱨᱮ ᱩᱱᱠᱩ ᱢᱤᱫᱴᱟᱝ ᱥᱚᱝᱜᱚᱴᱷᱚᱱ ᱠᱚ ᱵᱮᱱᱟᱣ ᱟᱠᱟᱫᱼᱟ᱾ ᱤᱧ ᱠᱚ ᱦᱚᱦᱚᱣᱟᱫᱤᱧ ᱛᱟᱦᱮᱸᱫ ᱢᱤᱫ ᱥᱮᱨᱢᱟ, 10 ᱥᱟᱞ ᱢᱟᱲᱟᱝ, ᱢᱩᱠᱷᱭᱚ ᱚᱛᱤᱛᱷᱤ ᱞᱮᱠᱟ ᱛᱮᱜᱮ ᱫᱩᱢᱠᱟᱹ ᱥᱩᱨ ᱨᱮ᱾ ᱢᱟᱱᱮ ᱩᱱᱠᱩ ᱪᱤᱱᱛᱟᱹ ᱨᱮ ᱢᱮᱱᱟᱜ ᱠᱚᱣᱟ ᱪᱮ ᱠᱚ ᱜᱩᱡᱩᱜ ᱠᱟᱱᱟ ᱦᱚᱲ, ᱮᱱ ᱨᱮᱦᱚᱸ ᱠᱚ ᱧᱩᱭᱮᱫ ᱜᱮᱭᱟ᱾ ᱱᱚᱝᱠᱟ ᱦᱩᱭᱩᱜ ᱠᱟᱱᱟ ᱪᱮ ᱵᱟᱝ? ᱦᱩᱭᱩᱜ ᱠᱟᱱ ᱜᱮᱭᱟ᱾ ᱟᱨ ᱦᱩᱭ ᱟᱠᱟ ᱜᱮ ᱛᱟᱦᱮᱱᱟ᱾ ᱛᱮᱥᱟᱨ ᱥᱚᱢᱚᱥᱭᱟ ᱫᱚ ᱟᱵᱚᱣᱟᱜ ᱱᱚᱣᱟ ᱵᱷᱳᱴ ᱠᱤᱨᱤᱧ ᱟᱹᱠᱷᱨᱤᱧ᱾ ᱡᱮᱛᱮ ᱟᱹᱛᱩ ᱨᱮᱜᱮ ᱛᱚ ᱵᱷᱳᱴ ᱠᱤᱨᱤᱧ ᱟᱹᱠᱷᱨᱤᱧ ᱢᱟ ᱪᱟᱞᱟᱜ ᱠᱟᱱ ᱜᱮᱭᱟ ᱦᱟᱺᱰᱤ ᱯᱟᱹᱨᱣᱟᱹ ᱛᱮ᱾ ᱪᱟᱞᱟᱜ ᱠᱟᱱᱟ ᱪᱮ ᱵᱟᱝ? ᱛᱚ ᱵᱷᱳᱴ ᱵᱟᱢ ᱵᱤᱪᱟᱹᱨᱟ, ᱤᱱᱟᱹᱠᱷᱟᱱ ᱡᱩᱲᱩ ᱚᱠᱟ ᱠᱷᱚᱡ ᱮᱢ ᱧᱟᱢᱟ? ᱢᱩᱥᱚᱞᱢᱟᱱ ᱫᱚ ᱱᱤᱛ ᱦᱚᱸ ᱡᱤᱣᱤᱫ ᱢᱮᱱᱟᱜ ᱠᱚᱣᱟ ᱵᱷᱳᱴ ᱠᱟᱨᱚᱱ ᱛᱮ᱾ ᱵᱷᱳᱴ ᱵᱟᱠᱚ ᱟᱹᱠᱷᱨᱤᱧᱮᱫᱼᱟ᱾ 4 ᱱᱚᱢᱵᱚᱨ ᱡᱤᱱᱤᱥ ᱫᱚ ᱥᱩᱫᱷᱟᱹᱨ ᱡᱟᱦᱟᱸ ᱞᱟᱹᱠᱛᱤᱜᱼᱟ, ᱟᱨᱮ ᱚᱞ ᱯᱟᱲᱦᱟᱣ ᱦᱚᱲ ᱠᱚᱢ ᱥᱮ ᱠᱚᱢ ᱥᱠᱩᱞ ᱠᱚᱞᱮᱡᱽ ᱨᱮᱱ ᱰᱟᱠᱛᱟᱨ, ᱤᱧᱡᱤᱱᱤᱭᱟᱨ ᱪᱮ ᱡᱟᱦᱟᱸᱭ ᱜᱮ ᱱᱩᱠᱩ ᱛᱚ ᱱᱚᱣᱟ ᱨᱮ ᱥᱩᱫᱷᱟᱹᱨ ᱞᱟᱹᱜᱤᱫ ᱨᱚᱲ ᱫᱚᱨᱠᱟᱨ᱾ ᱟᱵᱚᱨᱮᱱ ᱢᱟ ᱚᱞ ᱯᱟᱲᱦᱟᱣ ᱦᱚᱲ ᱜᱮ ᱨᱚᱲ ᱜᱮ ᱵᱟᱠᱚ ᱨᱚᱲᱮᱜᱼᱟ, ᱪᱮ ᱠᱚ ᱨᱚᱲᱮᱜᱼᱟ? ᱫᱟᱞᱟᱞᱤ ᱨᱮᱭᱟᱜ ᱠᱚ ᱠᱟᱹᱢᱤ ᱠᱟᱱᱟ᱾ ᱟᱫᱚ ᱱᱚᱣᱟ ᱢᱤᱫᱴᱟᱝ ᱥᱚᱢᱚᱥᱥᱟ᱾ ᱟᱨ ᱢᱩᱪᱟᱹᱫ ᱨᱮ ᱤᱧᱟᱹᱜ ᱩᱭᱦᱟᱹᱨ ᱛᱮ ᱟᱯᱮ ᱠᱚ ᱛᱟᱞᱟᱨᱮ ᱤᱧ ᱢᱤᱫᱴᱮᱱ ᱡᱤᱱᱤᱥᱤᱧ ᱵᱩᱡᱷᱟᱹᱣᱟ᱾ ᱪᱮ ᱟᱯᱮ ᱠᱚ ᱵᱟᱯᱮ ᱨᱚᱲ ᱫᱟᱲᱮᱭᱟᱜᱼᱟ ᱥᱟᱸᱜᱮ ᱦᱚᱲ᱾ ᱵᱩᱡᱷᱟᱹᱣ ᱫᱚᱯᱮ ᱵᱩᱡᱷᱟᱹᱣᱟ, ᱞᱮᱠᱤᱱ ᱦᱚᱲ ᱵᱟᱢ ᱵᱩᱡᱷᱟᱹᱣ ᱫᱟᱲᱮᱭᱟᱭᱟ, ᱵᱚᱛᱚᱨᱚᱜ ᱟᱢ, ᱯᱟᱪᱷᱮ ᱪᱮᱫ ᱠᱚᱭ ᱠᱩᱞᱤᱭᱤᱧᱟ᱾ ᱟᱫᱚ ᱤᱱᱟᱹ ᱠᱷᱟᱱ ᱟᱵᱚ ᱨᱚᱨᱚᱲ ᱠᱚᱫᱚ ᱰᱷᱮᱨ ᱫᱚ ᱵᱟᱵᱚ ᱯᱟᱭᱫᱟᱭᱮᱫ ᱠᱚᱣᱟ, ᱠᱷᱟᱹᱞᱤ ᱟᱸᱡᱚᱢ ᱠᱚᱜᱮ᱾ 100% ᱥᱟᱹᱦᱤ ᱜᱮ᱾ ᱦᱳᱭ᱾ ᱛᱮᱦᱮᱧ ᱦᱚᱸ ᱱᱤᱛ ᱟᱹᱰᱤ ᱜᱟᱱ ᱯᱮ ᱨᱚᱲ ᱵᱟᱲᱟ ᱠᱮᱜᱼᱟ, ᱞᱮᱠᱤᱱ ᱥᱟᱸᱜᱮ ᱫᱚᱯᱮ ᱛᱷᱤᱨ ᱟᱠᱟᱱ ᱜᱮᱭᱟ᱾ ᱟᱫᱚ ᱥᱟᱸᱜᱮ ᱛᱷᱤᱨ ᱠᱚᱜᱮ ᱟᱹᱛᱩ ᱫᱤᱥᱚᱢ ᱨᱮᱵᱚ ᱯᱟᱭᱫᱟᱭᱮᱫ ᱠᱚᱣᱟ᱾ ᱟᱨ ᱵᱟᱵᱚ ᱨᱚᱲ ᱠᱷᱟᱱ ᱩᱱᱠᱩ ᱵᱟᱹᱠᱤ ᱢᱟ ᱠᱚᱸᱫᱟ ᱠᱚᱸᱫᱤ ᱜᱮ ᱢᱮᱱᱟᱜ ᱠᱚᱣᱟ᱾ ᱢᱟᱱᱮ ᱜᱚᱸᱜᱟ ᱵᱟᱦᱨᱟ ᱛᱚ ᱨᱚᱨᱚᱲ ᱠᱚᱦᱚᱸ ᱥᱮᱱᱟ ᱵᱮᱱᱟᱣ ᱦᱩᱭᱩᱜᱼᱟ, ᱥᱮᱸᱜᱮᱞ ᱥᱮᱱᱟ, ᱥᱮᱸᱜᱮᱞ ᱠᱮᱯᱴᱮᱱ᱾ ᱟᱫᱚ ᱱᱚᱣᱟ ᱠᱚ ᱡᱤᱱᱤᱥ ᱨᱮ ᱥᱩᱫᱷᱟᱹᱨ ᱵᱚ ᱟᱹᱜᱩ ᱞᱮ ᱮᱱᱟᱝ ᱜᱟᱱᱚᱜᱼᱟ᱾ ᱟᱨ ᱵᱟᱝᱠᱷᱟᱱ ᱫᱚ ᱪᱮᱫ ᱪᱮᱠᱟᱜᱼᱟ? ᱜᱟᱹᱲᱭᱟᱹ ᱜᱟᱹᱲᱭᱟᱹ ᱵᱚ ᱠᱟᱹᱢᱤ ᱠᱷᱟᱱ ᱫᱚ ᱵᱟᱭ ᱯᱨᱚᱜᱨᱮᱥᱚᱜ ᱜᱮᱭᱟ᱾ ᱪᱮᱠᱟᱛᱮ ᱥᱟᱸᱜᱮ ᱦᱚᱲ ᱢᱟ ᱡᱚᱢ ᱧᱩ, ᱮᱱᱮᱡ ᱥᱮᱨᱮᱧ ᱨᱟᱹᱥᱠᱟᱹ ᱨᱚᱢᱚᱡᱽ ᱨᱮ ᱢᱮᱱᱟᱜ ᱠᱚᱣᱟ, ᱩᱱᱠᱩᱣᱟᱜ ᱢᱟ ᱪᱤᱱᱛᱟᱹ ᱵᱟᱹᱱᱩᱜᱼᱟ᱾ ᱢᱟᱥᱮ ᱱᱚᱣᱟ ᱠᱚ ᱪᱮᱛᱟᱱ ᱨᱮ ᱠᱤᱪᱷᱩ ᱜᱟᱱ ᱛᱷᱚᱲᱟ ᱟᱯᱮ ᱠᱚᱣᱟᱜ ᱠᱟᱛᱷᱟ ᱠᱚᱵᱚ ᱟᱸᱡᱚᱢᱟ᱾ ᱟᱨ ᱤᱧ ᱦᱚᱸ ᱛᱷᱚᱲᱟ ᱟᱯᱮ ᱪᱮᱛᱟᱱ ᱨᱮᱫᱚ ᱵᱟᱹᱧ ᱟᱹᱲᱤᱥᱚᱜ ᱠᱟᱱᱟ᱾ ᱱᱚᱜᱼᱚᱭ ᱡᱮ ᱱᱩᱱᱟᱹᱜ ᱥᱟᱸᱜᱮ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ, ᱚᱞᱚᱜ ᱯᱟᱲᱦᱟᱜ ᱥᱠᱩᱞ ᱠᱚᱞᱮᱡᱽ ᱨᱮ ᱜᱤᱫᱽᱨᱟᱹ, ᱱᱩᱱᱟᱹᱜ ᱥᱟᱸᱜᱮ ᱥᱚᱝᱜᱚᱴᱷᱚᱱ, ᱥᱟᱢᱟᱡᱤᱠ, ᱨᱟᱡᱽᱱᱤᱛᱤᱠ, ᱟᱨ ᱤᱧᱟᱹᱜ ᱦᱤᱥᱟᱹᱵ ᱛᱮᱫᱚ ᱥᱟᱢᱟᱡᱤᱠ ᱨᱟᱡᱽᱱᱤᱛᱤᱠ ᱥᱚᱝᱜᱚᱴᱷᱚᱱ ᱠᱚᱫᱚ ᱡᱟᱦᱟᱸᱭ ᱵᱟᱝ ᱡᱟᱦᱟᱸ ᱯᱟᱨᱴᱤ ᱨᱤᱱ ᱜᱩᱞᱟᱢ ᱠᱚ ᱵᱮᱱᱟᱣ ᱟᱠᱟᱱᱟ, ᱫᱟᱞᱟᱞ ᱠᱚ ᱵᱮᱱᱟᱣ ᱟᱠᱟᱱᱟ᱾ ᱛᱚ ᱩᱱᱠᱩ ᱫᱚ ᱟᱠᱚᱣᱟᱜ ᱞᱟᱡ ᱞᱟᱹᱜᱤᱫ ᱦᱟᱱᱟ ᱱᱟᱣᱟ ᱥᱚᱝᱜᱚᱴᱷᱚᱱ ᱥᱮ ᱯᱟᱨᱴᱤ ᱨᱮᱠᱚ ᱠᱟᱹᱢᱤ ᱠᱟᱱᱟ᱾ ᱛᱚ ᱢᱟᱥᱮ ᱱᱚᱣᱟ ᱪᱮᱛᱟᱱ ᱨᱮ ᱛᱷᱚᱲᱟ ᱢᱤᱫ ᱵᱟᱨ ᱵᱚ ᱜᱟᱞᱢᱟᱨᱟᱣᱟ᱾ ᱟᱪᱪᱷᱟ, ᱟᱨ ᱢᱤᱫᱴᱟᱝ ᱵᱟᱨᱭᱟ ᱠᱟᱛᱷᱟ, ᱟᱯᱮ ᱡᱩᱢ ᱢᱤᱴᱤᱝ ᱨᱮ ᱵᱟᱯᱮ ᱥᱮᱞᱮᱫᱚᱜ ᱠᱟᱱᱟ ᱟᱹᱰᱤ ᱜᱟᱱ, ᱟᱨ ᱨᱚᱲ ᱦᱚᱸ ᱵᱟᱯᱮ ᱨᱚᱲᱟ, ᱚᱸᱰᱮ ᱦᱚᱸ ᱯᱩᱨᱟᱹ ᱜᱩᱝᱜᱟ ᱵᱟᱭᱨᱟ ᱞᱮᱠᱟ᱾ ᱟᱨ ᱡᱩᱢ ᱢᱤᱴᱤᱝ 8 ᱵᱟᱡᱮ ᱨᱤᱧ ᱚᱱ ᱠᱟᱜ ᱠᱟᱱᱟ, 10, ᱢᱟᱱᱮ 8:45 ᱵᱟᱠᱷᱟᱱ 9 ᱠᱷᱚᱡ ᱵᱟᱨ ᱯᱮ ᱦᱚᱲ ᱯᱮ ᱨᱚᱲᱟ᱾ ᱟᱨ ᱡᱮᱛᱮ ᱢᱮᱱ ᱞᱤᱰᱟᱨ ᱠᱚᱦᱚᱸ ᱵᱟᱯᱮ, ᱚᱱᱟ ᱛᱮᱜᱮᱧ ᱵᱟᱰᱟᱭ ᱫᱟᱲᱮᱭᱟᱜ ᱠᱟᱱᱟ ᱵᱟᱯᱮ ᱠᱟᱹᱢᱤ ᱠᱟᱱᱟ᱾ ᱱᱚᱰᱮ ᱥᱮᱞᱮᱫ ᱦᱚᱸ ᱵᱟᱯᱮ ᱥᱮᱞᱮᱫᱚᱜ ᱠᱟᱱᱟ, ᱦᱚᱲ ᱠᱚᱣᱟᱜ ᱵᱮᱴᱨᱤ ᱪᱟᱨᱡᱽ ᱞᱟᱹᱜᱤᱫ ᱦᱚᱸ ᱵᱟᱯᱮ ᱠᱟᱹᱢᱤ ᱠᱟᱱᱟ᱾ ᱤᱱᱟᱹᱠᱷᱟᱱ ᱪᱮᱫ ᱞᱮᱠᱟᱛᱮ ᱦᱚᱲ ᱠᱚ ᱞᱟᱦᱟᱜᱼᱟ? ᱥᱩᱥᱢᱟ ᱪᱚᱬᱮᱧ ᱧᱮᱞᱮᱭᱟ, ᱫᱤᱱ ᱜᱮ ᱥᱮᱞᱮᱫᱚᱜ ᱠᱟᱱᱟ᱾ ᱵᱤᱦᱟᱨ ᱠᱷᱚᱡ᱾ ᱟᱫᱚ ᱚᱱᱠᱟ ᱜᱮ ᱴᱟᱠᱟ ᱯᱩᱭᱥᱟᱹ ᱵᱷᱮᱡᱟ ᱨᱮᱭᱟᱜ ᱦᱚᱸ ᱠᱳᱥᱤᱥ᱾ ᱟᱵᱚ ᱴᱷᱮᱱ ᱴᱟᱠᱟ ᱯᱩᱭᱥᱟᱹ ᱫᱚ ᱢᱮᱱᱟᱜᱼᱟ, ᱫᱩᱞᱟᱹᱲ ᱜᱮ ᱵᱟᱹᱱᱩᱜᱼᱟ᱾ ᱚᱱᱟ ᱯᱨᱟᱭᱤᱡᱽ ᱡᱚᱢ ᱨᱮ ᱢᱤᱢᱤᱫᱴᱟᱝ ᱟᱹᱛᱩ ᱨᱮ 10 ᱞᱟᱠᱷ ᱠᱚ ᱠᱷᱚᱨᱪᱟᱭᱮᱫᱼᱟ, ᱟᱨ ᱟᱵᱚ ᱱᱤᱛ 1 ᱞᱟᱠᱷ ᱪᱟᱸᱫᱟ ᱦᱚᱸ ᱢᱩᱥᱠᱤᱞ ᱠᱟᱱᱟ᱾ ᱟᱫᱚ ᱱᱚᱣᱟ ᱡᱟᱹᱛᱤ ᱫᱚ ᱯᱟᱪᱮᱫ ᱜᱩᱡᱩᱜ ᱡᱟᱹᱛᱤ ᱠᱟᱱ ᱜᱮᱭᱟ᱾ ᱫᱩᱱᱤᱭᱟᱹ ᱨᱮ ᱟᱹᱰᱤᱜᱟᱱ ᱟᱹᱫᱤᱵᱟᱹᱥᱤ ᱫᱚᱠᱚ ᱢᱟᱞᱚᱴ ᱮᱱᱟ, ᱚᱱᱟ ᱟᱯᱮ ᱵᱟᱰᱟᱭ ᱯᱮ᱾ ᱱᱚᱣᱟ ᱠᱚ ᱠᱟᱨᱚᱱ ᱛᱮᱜᱮ ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ᱾ ᱟᱵᱚ ᱫᱚ ᱨᱟᱡᱽᱱᱤᱛᱤ ᱵᱟᱵᱚ ᱜᱟᱞᱢᱟᱨᱟᱣᱟ, ᱟᱵᱚ ᱫᱚ ᱱᱤᱥᱟᱹ ᱨᱮᱵᱚ ᱛᱟᱦᱮᱱᱟ, ᱟᱵᱚ ᱫᱚ ᱢᱩᱨᱩᱠ ᱢᱟᱹᱡᱷᱤ ᱵᱩᱞ ᱢᱟᱛᱟᱞ ᱢᱟᱹᱡᱷᱤ ᱜᱮ ᱪᱟᱞᱟᱣ ᱵᱚᱣᱟᱭ, ᱟᱵᱚ ᱫᱚ ᱵᱩᱨᱩ ᱥᱮᱫ ᱜᱮᱵᱚ ᱫᱟᱹᱲᱟ᱾ ᱱᱤᱛ ᱢᱟ ᱵᱩᱨᱩ ᱦᱚᱸᱠᱚ ᱢᱟᱜ ᱪᱟᱵᱟᱭᱮᱫᱼᱟ, ᱫᱚᱨᱭᱟ ᱥᱮᱫ ᱫᱟᱹᱲ ᱦᱩᱭᱩᱜᱼᱟ᱾ ᱫᱚᱨᱭᱟ ᱚᱠᱟ ᱡᱟᱭᱜᱟ? ᱜᱩᱡᱩᱜ ᱦᱚᱨ ᱨᱮᱜᱮ ᱟᱹᱫᱤᱵᱟᱹᱥᱤ᱾ ᱟᱫᱚ ᱱᱚᱜᱼᱚᱭ ᱠᱚ ᱢᱟᱱᱮ ᱯᱚᱨᱤᱥᱛᱷᱤᱛᱤ᱾ ᱟᱨ ᱤᱧ ᱫᱚ ᱱᱤᱱᱟᱹᱜ ᱜᱤᱧ ᱢᱮᱱᱟ, ᱯᱮ ᱠᱟᱹᱢᱤ ᱠᱟᱱ ᱜᱮᱭᱟ, ᱚᱱᱟᱛᱮ ᱟᱯᱮᱭᱟᱜ ᱠᱷᱚᱨᱪᱟ ᱠᱚᱛᱮ ᱩᱱᱟᱹᱜ ᱡᱷᱟᱹᱞ ᱠᱷᱚᱡ ᱯᱮ ᱦᱮᱡ ᱟᱠᱟᱱᱟ᱾ ᱱᱚᱜᱼᱚᱭ ᱵᱚ ᱜᱟᱞᱢᱟᱨᱟᱣ ᱵᱟᱲᱟ ᱠᱮᱜᱼᱟ, ᱟᱫᱚ ᱱᱚᱣᱟ ᱫᱚ ᱟᱨ ᱢᱤᱫᱴᱟᱝ ᱠᱟᱛᱷᱟᱧ ᱡᱩᱴᱤᱡ ᱧᱚᱜᱟᱜᱼᱟ᱾ RSS ᱣᱟᱞᱟ ᱠᱚᱦᱚᱸ 1000 ᱥᱟᱞ ᱜᱟᱱ ᱜᱩᱞᱟᱢ ᱠᱚ ᱛᱟᱦᱮᱸ ᱠᱟᱱᱟ᱾ RSS ᱢᱟᱱᱮ ᱦᱤᱱᱫᱩ ᱥᱚᱢᱟᱡᱽ, ᱪᱮ 1 ᱞᱟᱠᱷ, 2 ᱞᱟᱠᱷ ᱤᱝᱨᱮᱡᱽ ᱪᱮ ᱢᱩᱥᱚᱞᱢᱟᱱ ᱪᱤᱞᱤ ᱠᱚᱪᱚ ᱠᱚ ᱦᱤᱡᱩᱜᱼᱟ, ᱱᱩᱠᱩ ᱠᱚ ᱜᱩᱞᱟᱢ ᱠᱮᱫ ᱠᱚᱣᱟ᱾ ᱟᱫᱚ ᱠᱳᱴᱤ ᱠᱳᱴᱤ, 20 ᱠᱳᱴᱤ, 30 ᱠᱳᱴᱤ ᱦᱤᱱᱫᱩ ᱜᱩᱞᱟᱢ ᱨᱮᱜᱮ ᱠᱚ ᱛᱟᱦᱮᱸ ᱠᱟᱱᱟ᱾ ᱵᱤᱪᱟᱹᱨ ᱠᱮᱜᱼᱟ ᱠᱚ, ᱟᱵᱚᱨᱮᱱ ᱦᱚᱲ ᱵᱚ ᱡᱟᱜᱣᱟᱨ ᱠᱚᱣᱟ᱾ ᱟᱨ ᱱᱚᱣᱟ 100 ᱥᱟᱞ ᱦᱩᱭᱮᱱᱟ, 225, ᱟᱨ ᱯᱩᱨᱟᱹ ᱵᱷᱟᱨᱚᱛ ᱨᱮ BJP ᱠᱚ ᱯᱟᱥᱱᱟᱣ ᱠᱮᱜᱼᱟ RSS ᱠᱟᱨᱚᱱ ᱛᱮᱜᱮ᱾ ᱟᱫᱚ ᱩᱱᱠᱩ ᱴᱷᱮᱱ ᱠᱟᱨᱡᱽᱠᱟᱨᱛᱟ ᱠᱚ ᱵᱮᱱᱟᱣ ᱮᱱᱟ ᱚᱱᱠᱟ, ᱡᱮ ᱟᱹᱰᱤᱜᱟᱱ ᱠᱟᱨᱡᱽᱠᱟᱨᱛᱟ ᱫᱚᱠᱚ ᱢᱮᱛᱟᱫ ᱠᱚᱣᱟ, "ᱟᱞᱚᱯᱮ ᱵᱟᱯᱞᱟᱜᱼᱟ, ᱮᱴᱟᱜ ᱨᱟᱡᱽ ᱥᱮᱱᱚᱜ ᱯᱮ ᱟᱨ ᱚᱸᱰᱮ ᱜᱮ ᱠᱟᱹᱢᱤ ᱯᱮ᱾" ᱟᱨ ᱠᱚ ᱠᱟᱹᱢᱤ ᱠᱮᱜᱼᱟ ᱯᱨᱚᱪᱟᱨᱚᱠ ᱞᱮᱠᱟ᱾ ᱟᱫᱚ ᱟᱵᱚ ᱛᱟᱞᱟ ᱨᱮᱢᱟ ᱚᱱᱠᱟ ᱱᱤᱛ ᱠᱟᱹᱢᱤ ᱠᱟᱱ ᱜᱮᱭᱟ ᱯᱮ, ᱞᱮᱠᱤᱱ ᱟᱨᱦᱚᱸ ᱪᱮᱫ ᱞᱮᱠᱟ ᱯᱮ ᱠᱟᱹᱢᱤ ᱞᱮᱠᱷᱟᱱ ᱴᱷᱤᱠᱚᱜᱼᱟ, ᱚᱱᱟ ᱦᱚᱸ ᱛᱷᱚᱲᱟ ᱵᱤᱪᱟᱹᱨ ᱧᱚᱜ ᱯᱮ᱾ ᱛᱚ ᱢᱟ, ᱤᱧ ᱥᱮᱫ ᱠᱷᱚᱡ ᱫᱚ ᱱᱤᱭᱟᱹ ᱠᱚᱜᱮ᱾ ᱟᱫᱚ ᱢᱟᱦᱫᱮᱨ ᱡᱩᱢ ᱢᱤᱴᱤᱝ ᱨᱮ ᱱᱟᱨᱟᱱ ᱢᱩᱨᱢᱩ ᱵᱟᱨᱤᱯᱟᱫᱟ, ᱩᱱᱤᱭᱟᱜ ᱠᱟᱛᱷᱟᱧ ᱟᱸᱡᱚᱢ ᱠᱮᱜᱼᱟ᱾ ᱡᱮ ᱵᱟᱨᱭᱟ ᱯᱚᱧᱪᱟᱭᱮᱛ ᱨᱮ ᱥᱚᱨᱠᱟᱨ ᱥᱮᱫ ᱠᱷᱚᱡ ᱥᱮᱸᱜᱮᱞ ᱵᱮᱥᱮ ᱠᱟᱹᱢᱤ ᱠᱟᱱᱟ, ᱱᱟᱨᱟᱱ ᱢᱩᱨᱢᱩ ᱵᱮᱥᱮ ᱠᱟᱹᱢᱤ ᱠᱟᱱᱟ, ᱱᱚᱣᱟ ᱠᱟᱛᱷᱟ ᱠᱚ ᱞᱟᱹᱭ ᱮᱱᱟ᱾ ᱟᱨ ᱯᱩᱞᱤᱥ ᱠᱚ ᱱᱚᱣᱟ ᱠᱚ ᱚᱨᱜᱟᱱᱟᱭᱤᱡᱽ ᱞᱟᱜᱼᱟ᱾ ᱠᱟᱨᱚᱱ ᱚᱸᱰᱮ ᱡᱟᱦᱟᱸ ᱫᱩᱨᱠᱩᱴᱤᱭᱟᱹ ᱠᱚᱴᱚᱠ ᱦᱟᱭ ᱠᱳᱨᱴ ᱨᱮᱵᱚ ᱡᱤᱛᱠᱟᱹᱨ ᱠᱮᱜᱼᱟ, ᱚᱱᱟ ᱠᱚ ᱤᱫᱤ ᱠᱟᱛᱮ ᱟᱹᱰᱤ ᱪᱟᱨᱪᱟ ᱦᱩᱭᱮᱱᱟ᱾ ᱟᱫᱚ ᱪᱟᱨᱪᱟ ᱪᱟᱨᱪᱟ ᱛᱮ ᱱᱤᱛ ᱯᱩᱞᱤᱥ ᱯᱨᱚᱥᱟᱥᱚᱱ ᱦᱚᱸ ᱟᱹᱰᱤ ᱜᱟᱱ ᱠᱟᱛᱷᱟ ᱠᱚ ᱵᱟᱰᱟᱭ ᱠᱮᱜᱼᱟ᱾ ᱟᱫᱚ ᱚᱠᱟ ᱠᱚᱨᱮ ᱪᱚ ᱠᱟᱛᱷᱟ ᱫᱚ ᱯᱟᱥᱱᱟᱜ ᱠᱟᱱ ᱜᱮᱭᱟ, ᱞᱮᱠᱤᱱ ᱟᱯᱮ ᱠᱚᱣᱟᱜ ᱥᱯᱤᱰ ᱟᱨ ᱪᱮᱫ ᱞᱮᱠᱟ ᱛᱮᱵᱚ ᱯᱟᱥᱱᱟᱣᱟ ᱱᱚᱣᱟ, ᱚᱲᱟᱜ ᱨᱮ ᱛᱟᱦᱮᱸ ᱛᱟᱦᱮᱸ ᱠᱟᱛᱮ ᱨᱮᱦᱚᱸ ᱟᱯᱮᱭᱟᱜ ᱟᱹᱛᱩ ᱨᱮ, ᱟᱯᱮᱭᱟᱜ ᱯᱚᱧᱪᱟᱭᱮᱛ ᱨᱮ, ᱤᱱᱟᱹᱠᱷᱟᱱ ᱢᱟ ᱱᱤᱱᱟᱹᱜ ᱦᱚᱲ ᱛᱮᱦᱚᱸ ᱟᱹᱰᱤ ᱜᱟᱱ ᱵᱚ ᱠᱟᱹᱢᱤ ᱫᱟᱲᱮᱭᱟᱜ ᱜᱮᱭᱟ᱾ ᱛᱚ ᱢᱟᱥᱮ ᱱᱚᱣᱟ ᱠᱚ ᱪᱮᱛᱟᱱ ᱨᱮ ᱟᱯᱮ ᱛᱷᱚᱲᱟ ᱵᱚᱦᱩᱛ ᱨᱚᱲ ᱯᱮ᱾